ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱸᱜᱟ ᱯᱟᱫ ᱨᱮᱦᱚᱸ ᱡᱚᱦᱟᱨ᱾ ᱱᱚᱰᱮ ᱛᱮᱦᱮᱧᱟᱜ ᱠᱩᱢᱩᱴ ᱨᱤᱱ ᱯᱟᱨᱥᱮᱛ ᱥᱩᱛᱨᱮᱛ, ᱱᱚᱣᱟ ᱟᱹᱛᱩ ᱨᱤᱱ ᱢᱟᱹᱡᱷᱤ ᱠᱚ, ᱱᱟᱭᱠᱮ ᱠᱚ, ᱡᱚᱜᱽ ᱢᱟᱹᱡᱷᱤ ᱠᱚ, ᱟᱨ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱟᱭᱳ ᱵᱟᱵᱟ ᱠᱚ, ᱢᱟᱹᱱ ᱵᱷᱤᱛᱨᱤ ᱨᱮ ᱫᱩᱲᱩᱵ ᱟᱠᱟᱱ ᱜᱟᱹᱠᱷᱩᱲ ᱜᱚᱢᱠᱮ ᱠᱚ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱟᱨ ᱚᱲᱟᱜ ᱦᱚᱲ ᱯᱟᱥᱴᱟ ᱥᱮᱫ ᱠᱷᱚᱱ ᱦᱚᱸ ᱟᱹᱰᱤ ᱥᱟᱨᱦᱟᱣ ᱥᱮᱞᱮᱫ ᱡᱚᱦᱟᱨ᱾ ᱱᱟᱜᱟᱢ ᱡᱩᱫᱤ ᱵᱟᱝ ᱵᱚ ᱪᱮᱫᱚᱜᱼᱟ, ᱮᱱᱠᱷᱟᱱ ᱟᱜᱟᱢ ᱞᱟᱹᱲᱦᱟᱹᱭ ᱫᱚ ᱢᱩᱥᱠᱤᱞ ᱜᱮᱭᱟ᱾ ᱱᱟᱜᱟᱢ ᱚᱞ ᱵᱟᱭ ᱛᱟᱦᱮᱸ ᱠᱟᱱᱟ, ᱱᱟᱜᱟᱢ ᱯᱩᱛᱷᱤ ᱟᱨ ᱛᱩᱛᱷᱤ, ᱯᱩᱛᱷᱤ ᱢᱟ ᱵᱟᱭ ᱛᱟᱦᱮᱸ ᱠᱟᱱᱟ, ᱛᱩᱛᱷᱤ ᱟᱵᱚᱣᱟᱜ ᱥᱮᱨᱮᱧ ᱛᱮ, ᱛᱩᱛᱷᱤ ᱛᱮᱜᱮ ᱱᱚᱣᱟ ᱠᱚ ᱛᱟᱦᱮᱸ ᱠᱟᱱᱟ ᱚᱞ᱾ ᱨᱚᱲ ᱛᱮ, ᱥᱮᱨᱮᱧ ᱛᱮ ᱠᱟᱹᱦᱱᱤ ᱛᱟᱦᱮᱸ ᱠᱟᱱᱟ ᱟᱵᱚᱣᱟᱜ ᱱᱟᱜᱟᱢ ᱨᱮᱭᱟᱜ ᱠᱟᱹᱦᱱᱤ᱾ ᱠᱟᱹᱦᱱᱤ ᱛᱟᱦᱮᱸ ᱠᱟᱱᱟ ᱚᱠᱟ ᱞᱮᱠᱟ ᱟᱵᱚ ᱢᱤᱫᱴᱤᱡ ᱟᱵᱚ ᱵᱟᱧᱪᱟᱣ ᱦᱚᱨ ᱛᱟᱦᱮᱸ ᱞᱟᱹᱜᱤᱫ ᱛᱮ, ᱵᱤᱨ ᱵᱩᱨᱩ ᱨᱮ ᱵᱟᱧᱪᱟᱣ ᱠᱟᱛᱮ ᱛᱟᱦᱮᱸ ᱞᱟᱹᱜᱤᱫ ᱛᱮ, ᱚᱠᱟ ᱞᱮᱠᱟ ᱟᱵᱚ ᱵᱤᱨ ᱵᱩᱨᱩ ᱨᱮ ᱛᱮᱜᱮᱱ ᱠᱟᱛᱮ ᱵᱚ ᱛᱟᱦᱮᱸ ᱠᱟᱱᱟ᱾ ᱟᱨ ᱚᱱᱟ ᱵᱤᱨ ᱵᱩᱨᱩ ᱠᱷᱚᱡ ᱟᱨᱦᱚᱸ ᱵᱟᱹᱭ ᱵᱟᱹᱭ ᱛᱮ ᱪᱟᱥ ᱠᱮᱜᱼᱟ ᱵᱚ, ᱟᱹᱛᱩ ᱠᱚᱨᱮ ᱵᱚ ᱦᱮᱡ ᱮᱱᱟ, ᱚᱠᱟ ᱛᱮᱵᱚ ᱛᱟᱦᱮᱸ ᱠᱟᱱᱟ, ᱚᱱᱟ ᱠᱚ ᱢᱤᱫᱴᱤᱡ ᱥᱮᱨᱮᱧ ᱛᱮ, ᱛᱷᱩᱛᱤ ᱛᱮᱜᱮ ᱛᱚᱞ ᱟᱛᱮ ᱵᱚ ᱟᱸᱡᱚᱢ ᱵᱟᱲᱟ ᱟᱠᱟᱫᱟ᱾ ᱢᱮᱱᱟᱠᱚ ᱥᱚᱛ ᱯᱟᱸᱡᱟ ᱞᱟᱹᱜᱤᱫ ᱛᱮ, ᱥᱚᱛ ᱯᱟᱸᱡᱟ ᱞᱟᱹᱜᱤᱫ ᱛᱮ ᱚᱠᱟ ᱞᱮᱯᱮᱡ ᱛᱤᱨᱤᱞ ᱮᱨᱮ ᱢᱟᱛᱠᱚᱢ ᱠᱷᱚᱡ ᱮᱦᱚᱵ ᱠᱟᱛᱮ ᱞᱟᱥᱴ ᱨᱮᱫᱚ ᱥᱮᱴᱮᱨ ᱮᱱᱟᱵᱚ ᱥᱟᱨᱡᱚᱢ ᱫᱟᱨᱮ ᱵᱩᱴᱟᱹ ᱨᱮ᱾ ᱟᱵᱚ ᱫᱚᱦᱚ ᱧᱟᱢᱚᱜ ᱦᱚᱨ ᱵᱚ ᱧᱟᱢ ᱠᱮᱜᱼᱟ᱾ ᱟᱨ ᱚᱱᱟᱜᱮ ᱱᱟᱦᱟᱜ ᱵᱚ ᱢᱮᱱᱮᱜᱼᱟ ᱥᱟᱨᱱᱟ ᱫᱷᱚᱨᱚᱢ᱾ ᱛᱚ ᱢᱮᱱᱫᱚ ᱚᱱᱠᱟᱜᱮ ᱛᱮᱦᱮᱧ ᱫᱚ ᱟᱨᱦᱚᱸ ᱦᱚᱲ ᱵᱚ ᱥᱟᱸᱜᱮ ᱤᱫᱤᱭᱮᱱᱟ᱾ ᱯᱨᱚᱛᱷᱚᱢ ᱢᱟᱹᱱᱢᱤ ᱠᱤᱱ ᱫᱮᱠᱷᱟᱣ ᱵᱚᱱᱟ ᱫᱚᱦᱚ ᱧᱟᱢᱚᱜ ᱦᱚᱨ, ᱛᱟᱨᱯᱚᱨᱮ ᱥᱟᱸᱜᱮ ᱦᱚᱲ ᱠᱟᱛᱮ ᱟᱨᱦᱚᱸ ᱠᱚ ᱫᱚᱦᱚ ᱧᱟᱢᱚᱜ ᱦᱚᱨ ᱠᱚ ᱵᱟᱲᱟᱭ ᱦᱚᱪᱚ ᱠᱮᱫ ᱵᱚᱱᱟ᱾ ᱢᱮᱱᱫᱚ ᱵᱟᱹᱭ ᱵᱟᱹᱭᱛᱮ ᱟᱵᱚ ᱪᱮᱛᱟᱱ ᱨᱮ ᱯᱷᱚᱨᱮᱱᱟᱨ ᱠᱚᱣᱟᱜ, ᱵᱤᱫᱮᱥ ᱠᱚᱣᱟᱜ ᱱᱟᱦᱟᱪᱟᱨ ᱪᱟᱹᱞᱩᱭᱮᱱᱟ᱾ ᱟᱵᱚ ᱩᱱᱠᱩ ᱠᱷᱚᱱ ᱵᱟᱧᱪᱟᱣ ᱞᱟᱹᱜᱤᱫ ᱛᱮ, ᱟᱵᱚ ᱩᱱᱠᱩ ᱠᱷᱚᱱ ᱵᱟᱧᱪᱟᱣ ᱞᱟᱹᱜᱤᱫ ᱛᱮ ᱵᱟᱵᱟ ᱛᱤᱞᱠᱟᱹ ᱛᱟᱹᱠᱤᱱ ᱦᱚᱸ ᱢᱤᱫᱴᱤᱡ ᱫᱷᱚᱨᱚᱢ ᱫᱟᱲᱮ ᱠᱤᱱ ᱧᱟᱢ ᱞᱮᱫᱟ᱾ ᱚᱱᱟ ᱫᱷᱚᱨᱚᱢ ᱫᱟᱲᱮ ᱫᱚ ᱜᱚᱥᱟᱬᱮ ᱨᱮᱭᱟᱜ ᱛᱟᱦᱮᱸ ᱠᱟᱱᱟ᱾ ᱜᱚᱥᱟᱬᱮ ᱨᱮ ᱡᱟᱦᱮᱨ ᱮᱨᱟ ᱜᱚᱥᱟᱬᱮ ᱨᱮ ᱫᱟᱲᱮ ᱠᱤᱱ ᱧᱟᱢ ᱞᱮᱫ ᱛᱟᱦᱮᱸᱫ, ᱟᱨ ᱟᱹᱠᱤᱱ ᱚᱱᱟ ᱫᱟᱲᱮ ᱛᱮ ᱦᱚᱲ ᱠᱤᱱ ᱡᱩᱢᱤᱫ ᱞᱮᱫ ᱠᱚᱣᱟ, ᱯᱟᱨᱜᱟᱱᱟ ᱢᱟᱹᱡᱷᱤ ᱥᱟᱶ ᱦᱚᱲ ᱠᱤᱱ ᱥᱟᱶ ᱛᱮᱠᱤᱱ ᱫᱚᱦᱚ ᱞᱮᱫ ᱠᱚᱣᱟ᱾ ᱟᱨ ᱟᱵᱚ ᱪᱮᱛᱟᱱ ᱨᱮ ᱡᱟᱦᱟᱸ ᱚᱛᱛᱟᱪᱟᱨ ᱦᱩᱭᱩᱜ ᱠᱟᱱ ᱛᱟᱦᱮᱸᱫ, ᱡᱟᱦᱟᱸ ᱟᱵᱚ ᱪᱮᱛᱟᱱ ᱨᱮ ᱦᱟᱱᱟ ᱱᱟᱣᱟ ᱠᱚ ᱚᱥᱩᱵᱤᱫᱷᱟᱭᱮᱫ ᱛᱟᱦᱮᱸᱫ, ᱚᱱᱟ ᱞᱟᱹᱜᱤᱫ ᱠᱤᱱ ᱞᱟᱹᱲᱦᱟᱹᱭ ᱠᱤᱱ ᱮᱦᱚᱵ ᱞᱮᱫ ᱛᱟᱦᱮᱸᱫ᱾ ᱢᱮᱱᱫᱚ ᱚᱱᱟ ᱞᱟᱹᱲᱦᱟᱹᱭ ᱨᱮ ᱟᱹᱠᱤᱱ ᱫᱷᱚᱨᱚᱢ ᱨᱮᱭᱟᱜ ᱫᱟᱲᱮ ᱫᱚᱠᱤᱱ ᱫᱮᱠᱷᱟᱣ ᱞᱮᱫᱼᱟ᱾ ᱛᱤᱨᱭᱳ ᱛᱮ ᱢᱤᱫᱴᱤᱡ ᱢᱮᱲᱦᱮᱫ ᱨᱤᱱᱤᱡ ᱢᱟᱭᱟᱢ ᱢᱟᱜ ᱠᱟᱛᱮ ᱢᱟᱭᱟᱢ ᱠᱤᱱ ᱡᱚᱨᱚ ᱞᱮᱫᱼᱟ᱾ ᱜᱚᱢᱠᱮ ᱛᱟᱹᱠᱤᱱ ᱠᱤᱱ ᱞᱟᱹᱭ ᱠᱮᱫ ᱜᱮᱭᱟ, ᱟᱹᱰᱤ ᱦᱟᱦᱟᱲᱟ ᱜᱮ ᱟᱹᱰᱤ ᱜᱟᱱ ᱦᱚᱲ ᱠᱚ ᱧᱮᱞ ᱞᱮᱫᱼᱟ, ᱟᱹᱰᱤ ᱦᱟᱦᱟᱲᱟ ᱜᱮ ᱯᱷᱚᱨᱮᱱᱟᱨ ᱠᱚᱠᱚ ᱧᱮᱞ ᱞᱮᱫᱼᱟ, ᱯᱟᱫᱽᱨᱤ ᱠᱚᱠᱚ ᱧᱮᱞ ᱞᱮᱫᱼᱟ᱾ ᱩᱱᱠᱤᱱ ᱠᱤᱱ ᱢᱮᱱ ᱞᱮᱫᱼᱟ, "ᱟᱞᱮ ᱫᱚ ᱱᱚᱣᱟ ᱫᱚ ᱫᱷᱤᱨᱤ ᱫᱚ ᱵᱟᱝ ᱠᱟᱱᱟ, ᱱᱚᱣᱟ ᱫᱚ ᱡᱤᱣᱤᱫ ᱫᱷᱤᱨᱤ ᱠᱟᱱᱟ, ᱱᱚᱣᱟ ᱫᱚ ᱡᱤᱣᱤᱫ ᱵᱚᱸᱜᱟ ᱠᱟᱱᱟᱭ᱾ ᱟᱞᱮ ᱫᱚ ᱱᱚᱣᱟ ᱞᱮ ᱥᱮᱵᱟ ᱞᱮᱠᱷᱟᱱ ᱟᱞᱮᱭᱟᱜ ᱩᱭᱦᱟᱹᱨ, ᱟᱞᱮᱭᱟᱜ ᱠᱩᱠᱢᱩ, ᱟᱞᱮᱭᱟᱜ ᱵᱮᱥ ᱵᱩᱜᱤ ᱦᱚᱨ ᱛᱮᱞᱮ ᱛᱟᱲᱟᱢ ᱫᱟᱲᱮᱭᱟᱜᱼᱟ ᱢᱮᱱᱛᱮ ᱟᱞᱮ ᱵᱤᱥᱣᱟᱥ ᱢᱮᱱᱟᱜᱼᱟ" ᱢᱮᱱᱛᱮ ᱯᱟᱫᱽᱨᱤ ᱴᱷᱮᱱ ᱵᱟᱵᱟ ᱛᱤᱞᱠᱟᱹ ᱛᱟᱹᱠᱤᱱ ᱠᱤᱱ ᱨᱚᱲ ᱞᱮᱫ᱾ ᱟᱨ ᱚᱱᱟ ᱛᱟᱭᱚᱢ ᱠᱷᱚᱱ ᱜᱮ ᱡᱟᱦᱟᱸ ᱛᱤᱱᱟᱹᱜ ᱯᱷᱚᱨᱮᱱ ᱫᱤᱥᱚᱢ ᱨᱮᱱ ᱤᱝᱨᱮᱡᱽ ᱠᱚ, ᱯᱟᱫᱽᱨᱤ ᱠᱚ ᱯᱷᱚᱞᱳ ᱠᱮᱫ ᱵᱚᱱᱟ ᱠᱚ, ᱪᱮᱫ ᱞᱮᱠᱟ ᱱᱩᱠᱩ ᱠᱚ ᱥᱮᱵᱟᱭᱟ, ᱪᱮᱫ ᱠᱚᱠᱚ ᱥᱮᱵᱟᱭᱟ, ᱚᱠᱟ ᱠᱚᱨᱮ ᱠᱚ ᱥᱮᱵᱟᱭᱟ, ᱚᱱᱟ ᱯᱷᱚᱞᱳ ᱠᱟᱛᱮ, ᱯᱷᱚᱞᱳ ᱠᱟᱛᱮ ᱟᱹᱰᱤ ᱫᱤᱱ ᱛᱟᱭᱚᱢ ᱠᱚ ᱵᱟᱲᱟᱭ ᱧᱟᱢ ᱠᱮᱫᱟ ᱡᱮ ᱱᱩᱠᱩ ᱴᱷᱮᱱ ᱥᱤᱨᱡᱚᱱᱤᱭᱟᱹ ᱫᱟᱲᱮ ᱢᱮᱱᱟᱜᱼᱟ, ᱱᱩᱠᱩ ᱴᱷᱮᱱ ᱥᱤᱨᱡᱚᱱᱤᱭᱟᱹ ᱪᱟᱸᱫᱚ ᱵᱚᱸᱜᱟ ᱟᱥᱤᱨᱵᱟᱫᱽ ᱢᱮᱱᱟᱜᱼᱟ, ᱱᱩᱠᱩ ᱴᱷᱮᱱ ᱟᱹᱫᱤᱵᱟᱹᱥᱤᱭᱟᱜ ᱱᱤᱡᱮᱨᱟᱜ ᱫᱷᱚᱨᱚᱢ ᱢᱮᱱᱟᱜ ᱛᱟᱠᱚᱣᱟ᱾ ᱚᱱᱟ ᱫᱷᱚᱨᱚᱢ ᱛᱮᱜᱮ ᱱᱩᱠᱩ ᱫᱚ ᱟᱠᱚ ᱫᱚ ᱵᱩᱫᱷᱤ ᱫᱤᱥᱟᱹ ᱠᱚ ᱧᱟᱢᱟ, ᱚᱱᱟ ᱫᱷᱚᱨᱚᱢ ᱛᱮᱜᱮ ᱱᱩᱠᱩ ᱫᱚ ᱫᱚᱦᱚ ᱧᱟᱢᱚᱜ ᱦᱚᱨ ᱠᱚ ᱧᱟᱢᱟ, ᱵᱟᱧᱪᱟᱣ ᱞᱟᱹᱜᱤᱫ ᱦᱚᱨ ᱠᱚ ᱧᱟᱢᱟ᱾ ᱡᱟᱦᱟᱸ ᱛᱤᱱᱟᱹᱜ ᱯᱤᱲᱟᱹ ᱯᱷᱤᱲᱟ, ᱡᱟᱦᱟᱸ ᱛᱤᱱᱟᱹᱜ ᱨᱳᱜᱽ ᱠᱚ ᱛᱟᱦᱮᱱ, ᱯᱤᱲᱟᱹ ᱯᱷᱟᱸᱰᱟ ᱠᱚ ᱛᱟᱦᱮᱱ, ᱚᱱᱟ ᱠᱷᱚᱡ ᱵᱮᱥ ᱦᱚᱨ ᱛᱮ ᱪᱟᱞᱟᱜ ᱞᱟᱹᱜᱤᱫ ᱦᱚᱨ ᱠᱚ ᱧᱟᱢᱮᱜᱼᱟ ᱢᱮᱱᱛᱮ ᱟᱠᱚ ᱠᱚ ᱵᱟᱲᱟᱭ ᱧᱟᱢ ᱞᱮᱫᱟ᱾ ᱟᱨ ᱚᱸᱰᱮ ᱠᱷᱚᱡ ᱟᱠᱚ ᱠᱚ ᱪᱮᱫ ᱮᱱᱟ, ᱪᱮᱫ ᱛᱟᱭᱚᱢ ᱯᱷᱚᱨᱮᱱ ᱫᱤᱥᱚᱢ ᱠᱚ ᱵᱟᱹᱜᱤᱭᱟᱫᱟ, ᱵᱷᱤᱛᱤᱨ ᱫᱤᱥᱚᱢ ᱠᱚ ᱵᱟᱹᱜᱤᱭᱟᱫᱟ, ᱟᱨ ᱟᱠᱚ ᱟᱵᱚᱣᱟᱜ ᱠᱷᱚᱡ ᱜᱮ ᱪᱮᱫ ᱠᱟᱛᱮ ᱱᱤᱛᱚᱜ ᱡᱚᱛᱚ ᱠᱷᱚᱡ ᱣᱟᱨᱞᱰ ᱨᱮ ᱰᱮᱵᱷᱞᱚᱯ ᱠᱟᱱᱴᱨᱤ ᱠᱚ ᱵᱮᱱᱟᱣ ᱟᱠᱟᱫᱟ᱾ ᱟᱵᱚᱣᱟᱜ ᱫᱟᱲᱮ᱾ ᱵᱟᱢᱚᱱ ᱜᱷᱟᱹᱴᱤ ᱢᱚᱭᱩᱨᱵᱷᱚᱸᱡᱽ, ᱢᱚᱭᱩᱨᱵᱷᱚᱸᱡᱽ ᱠᱚ ᱢᱮᱱᱮᱜᱼᱟ, ᱢᱚᱭᱩᱨ ᱢᱟᱱᱮ ᱢᱟᱨᱟᱜ, ᱢᱟᱨᱟᱜ ᱨᱮᱭᱟᱜ ᱫᱟᱲᱮ ᱛᱮ ᱢᱚᱦᱟᱵᱷᱟᱨᱚᱛ ᱮ ᱡᱤᱛᱠᱟᱹᱨ ᱞᱮᱱᱟ᱾ ᱢᱟᱨᱟᱜ ᱨᱮᱭᱟᱜ ᱫᱟᱲᱮ ᱛᱮ ᱠᱚᱝᱥᱚ ᱞᱮᱠᱟᱱ ᱦᱚᱲ ᱠᱚ ᱜᱚᱡ ᱞᱮᱫ ᱠᱚᱣᱟ, ᱩᱱᱤ ᱨᱮᱭᱟᱜ ᱠᱟᱹᱦᱱᱤ ᱯᱮ ᱟᱸᱡᱚᱢ ᱟᱠᱟᱫ ᱜᱮᱭᱟ᱾ ᱟᱨ ᱱᱚᱣᱟ ᱢᱟᱨᱟᱜ ᱨᱮᱭᱟᱜ ᱫᱟᱲᱮ ᱛᱮᱜᱮ ᱢᱟᱨᱟᱝ ᱵᱩᱨᱩ ᱦᱚᱸ ᱟᱵᱚᱣᱟᱜ ᱡᱟᱦᱮᱨ ᱨᱮ ᱥᱮᱴᱮᱨ ᱮᱱᱟ᱾ ᱱᱚᱣᱟ ᱠᱚ ᱟᱠᱚ ᱠᱚ ᱵᱟᱲᱟᱭ ᱧᱟᱢ ᱠᱮᱜᱼᱟ᱾ ᱢᱮᱱᱫᱚ ᱱᱚᱰᱮ ᱠᱩᱠᱞᱤ ᱛᱟᱦᱮᱸ ᱠᱟᱱᱟ, ᱪᱮᱫᱟᱜ ᱟᱵᱚᱨᱮᱱ ᱦᱚᱲ ᱠᱚ ᱯᱟᱹᱥᱤ ᱠᱚᱣᱟ? ᱪᱮᱫᱟᱜ ᱵᱟᱠᱚ ᱥᱩᱲᱤ ᱞᱮᱫ ᱠᱚᱣᱟ? ᱪᱮᱫ ᱞᱟᱹᱜᱤᱫ ᱠᱚ ᱯᱟᱹᱥᱤ ᱠᱮᱫ ᱠᱚᱣᱟ? ᱟᱠᱚ ᱠᱚ ᱵᱟᱲᱟᱭ ᱧᱟᱢ ᱞᱮᱜᱼᱟ, ᱡᱟᱦᱟᱸᱭ ᱢᱟᱹᱱᱢᱤ ᱴᱷᱮᱱ ᱫᱷᱚᱨᱚᱢ ᱫᱟᱲᱮ ᱛᱟᱦᱮᱱᱟ, ᱡᱟᱦᱟᱸᱭ ᱢᱟᱹᱱᱢᱤ ᱴᱷᱮᱱ ᱫᱷᱚᱨᱚᱢ ᱫᱟᱲᱮ ᱛᱟᱦᱮᱱᱟ, ᱩᱱᱤᱭᱟᱜ ᱫᱟᱲᱮ ᱮᱥᱮᱫ ᱞᱟᱹᱜᱤᱫ ᱫᱚ, ᱫᱷᱚᱨᱚᱢ ᱮᱥᱮᱫ ᱞᱟᱹᱜᱤᱫ ᱫᱚ ᱯᱟᱹᱥᱤ ᱫᱟᱲᱮ ᱫᱚᱨᱠᱟᱨ᱾ ᱛᱤᱱ ᱡᱚᱦᱚᱜ ᱥᱤᱫᱩ ᱠᱟᱹᱱᱦᱩ ᱛᱟᱹᱠᱤᱱ ᱠᱚ ᱯᱟᱹᱥᱤ ᱠᱮᱫ ᱠᱤᱱᱟ, ᱩᱱ ᱡᱚᱦᱚᱜ ᱠᱚ ᱠᱩᱞᱤ ᱠᱮᱫ ᱠᱤᱱᱟ, ᱟᱹᱵᱤᱱ ᱞᱮ ᱯᱟᱹᱥᱤᱭᱮᱫ ᱵᱤᱱᱟ, ᱟᱹᱵᱤᱱ ᱪᱮᱫ ᱵᱤᱱ ᱫᱚᱨᱠᱟᱨᱚᱜ ᱠᱟᱱᱟ, ᱪᱮᱫ ᱞᱮ ᱮᱢᱟ ᱵᱤᱱᱟ? ᱞᱩᱜᱽᱲᱤ ᱪᱮ ᱪᱮᱫ ᱫᱚᱨᱠᱟᱨ, ᱪᱮ ᱡᱚᱢᱟᱜ, ᱪᱮ ᱪᱮᱫ ᱟᱹᱵᱤᱱᱟᱜ ᱤᱪᱪᱷᱟ ᱪᱮᱫ? ᱩᱱᱠᱤᱱ ᱠᱤᱱ ᱢᱮᱱ ᱠᱮᱜᱼᱟ, ᱵᱟᱝᱟ, ᱟᱹᱞᱤᱧ ᱫᱚ ᱤᱪᱪᱷᱟ ᱫᱚ ᱱᱚᱣᱟ ᱠᱟᱱᱟ, ᱱᱮᱦᱚᱨ ᱧᱚᱜᱚᱜ ᱟᱹᱞᱤᱧ ᱪᱟᱸᱫᱚ ᱵᱚᱸᱜᱟ ᱴᱷᱮᱱ᱾ ᱪᱟᱸᱫᱚ ᱵᱚᱸᱜᱟ ᱴᱷᱮᱱ ᱠᱤᱱ ᱱᱮᱦᱚᱨ ᱮᱱᱟ, ᱛᱮᱦᱮᱧ ᱦᱚᱲᱢᱚ ᱢᱮᱱᱟᱜ ᱛᱟᱹᱞᱤᱧᱟ ᱪᱟᱸᱫᱚ ᱵᱚᱸᱜᱟ, ᱛᱮᱦᱮᱧ ᱦᱚᱲᱢᱚ ᱢᱮᱱᱟᱜ, ᱛᱮᱦᱮᱧ ᱩᱠᱩ ᱞᱮᱱᱟᱞᱤᱧ, ᱧᱟᱢ ᱠᱮᱫ ᱞᱤᱧᱟ ᱠᱚ, ᱟᱨ ᱛᱮᱦᱮᱧ ᱱᱚᱣᱟ ᱦᱚᱴᱚᱜ ᱨᱮ, ᱦᱚᱲᱢᱚ ᱨᱮ ᱠᱚ ᱧᱟᱢ ᱠᱮᱫ ᱛᱮ ᱱᱚᱣᱟ ᱦᱚᱲᱢᱚ ᱠᱚ ᱯᱟᱹᱥᱤ ᱠᱮᱫᱼᱟ᱾ ᱵᱟᱵᱟ ᱛᱤᱞᱠᱟᱹ ᱦᱚᱸ ᱩᱱᱤ ᱦᱚᱸᱠᱚ ᱠᱩᱞᱤ ᱞᱮᱫᱮ ᱜᱮᱭᱟ ᱡᱮ, ᱟᱢ ᱪᱮᱫ ᱫᱚᱨᱠᱟᱨ ᱯᱟᱹᱥᱤ ᱢᱟᱲᱟᱝ ᱨᱮ? ᱩᱱᱤ ᱦᱚᱸ ᱚᱱᱟᱜᱮ ᱢᱮᱱ ᱠᱮᱫᱟᱭ, ᱤᱧ ᱦᱚᱨᱚᱜ᱾ ᱩᱱᱤ ᱦᱚᱸ ᱚᱱᱟᱜᱮ ᱢᱮᱱ ᱞᱮᱫᱟᱭ ᱡᱮ, ᱛᱮᱦᱮᱧ ᱠᱚ ᱧᱟᱢ ᱠᱮᱫᱤᱧᱟ, ᱵᱩᱨᱩ ᱨᱤᱧ ᱩᱠᱩ ᱞᱮᱱᱟ, ᱛᱮᱦᱮᱧ ᱦᱚᱲᱢᱚ ᱠᱚ ᱧᱟᱢ ᱠᱮᱜᱼᱟ, ᱦᱚᱴᱚᱜ ᱠᱚ ᱧᱟᱢ ᱠᱮᱜᱼᱟ, ᱵᱟᱵᱮᱨ ᱠᱚ ᱧᱟᱢ ᱠᱮᱜᱼᱟ, ᱠᱚ ᱯᱟᱹᱥᱤ ᱠᱮᱫᱤᱧᱟ ᱵᱟᱲᱮ ᱫᱟᱨᱮ ᱵᱩᱴᱟᱹ ᱨᱮ᱾ ᱦᱮ ᱪᱟᱸᱫᱚ ᱵᱚᱸᱜᱟ, ᱱᱚᱣᱟ ᱫᱷᱟᱹᱨᱛᱤ ᱨᱮ ᱟᱹᱫᱤᱵᱟᱹᱥᱤ ᱱᱚᱝᱠᱟᱱ ᱫᱟᱲᱮ ᱮᱢᱟ ᱠᱚᱢ, ᱱᱚᱝᱠᱟᱱ ᱫᱟᱲᱮ ᱟᱬᱜᱚᱭ ᱢᱮ, ᱱᱚᱝᱠᱟᱱ ᱫᱟᱲᱮ ᱪᱟᱨᱦᱟᱣ ᱢᱮ ᱥᱟᱨᱱᱟ ᱫᱷᱚᱨᱚᱢ ᱨᱮ, ᱡᱮ ᱱᱟ ᱠᱚ ᱯᱟᱹᱥᱤ ᱫᱟᱲᱮᱭᱟᱜᱼᱟ, ᱱᱟ ᱠᱚ ᱟᱛᱟᱨ ᱫᱟᱲᱮᱭᱟᱜᱼᱟ, ᱱᱟ ᱠᱚ ᱢᱚᱨᱚᱱ ᱫᱟᱲᱮᱭᱟᱜᱼᱟ, ᱱᱟ ᱠᱚ ᱪᱮᱫ ᱠᱚ ᱪᱤᱠᱟᱹ ᱫᱟᱲᱮᱭᱟᱜᱼᱟ᱾ ᱥᱟᱨᱱᱟ ᱫᱷᱚᱨᱚᱢ ᱫᱚ ᱡᱤᱣᱤ ᱫᱷᱤᱨᱤ ᱞᱮᱠᱟ ᱡᱤᱭᱟᱹᱲ ᱜᱮ ᱛᱟᱦᱮᱱᱟ᱾ ᱟᱨ ᱱᱚᱣᱟ ᱫᱟᱲᱮ ᱛᱮᱜᱮ ᱱᱩᱠᱩ ᱟᱵᱚᱣᱟᱜ ᱫᱤᱥᱚᱢ, ᱟᱵᱚᱣᱟᱜ ᱨᱟᱡᱽ ᱠᱚ ᱧᱟᱢᱟ᱾ ᱟᱨ ᱩᱱᱠᱩᱣᱟᱜ ᱛᱷᱩᱢ ᱜᱮ, ᱩᱱᱠᱩ ᱠᱚᱣᱟᱜ ᱛᱷᱩᱢ ᱜᱮ, ᱡᱟᱦᱟᱸᱭ ᱠᱚ ᱯᱟᱹᱥᱤ ᱞᱮᱫ ᱠᱚᱣᱟ, ᱡᱟᱦᱟᱸᱭ ᱠᱚ ᱠᱚᱪᱚᱲ ᱠᱟᱛᱮ ᱠᱚ ᱜᱚᱡ ᱞᱮᱫ ᱠᱚᱣᱟ, ᱚᱱᱟ ᱨᱮᱭᱟᱜ ᱠᱟᱹᱦᱱᱤ ᱜᱮ ᱜᱩᱨᱩ ᱜᱚᱢᱠᱮ ᱛᱟᱹᱠᱤᱱ ᱠᱤᱱ ᱚᱞ ᱠᱮᱜᱼᱟ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱟᱢ ᱫᱟᱭᱟ ᱦᱟᱭᱟ ᱜᱮ, ᱟᱢᱟᱜ ᱡᱟᱹᱛᱤ ᱫᱷᱚᱨᱚᱢ ᱜᱩᱡᱩᱜ ᱧᱮᱞᱛᱮ ᱪᱮᱫᱟᱜ ᱵᱟᱢ ᱨᱟᱜᱟ ᱫᱟᱭᱟ, ᱫᱟᱫᱟ ᱫᱟᱭᱟ ᱦᱟᱭᱟ ᱜᱮ᱾ ᱫᱟᱨᱮ ᱠᱚ ᱜᱚᱡᱮᱜᱼᱟ, ᱯᱟᱹᱥᱤᱭᱮᱜᱼᱟ ᱠᱚ, ᱫᱷᱚᱨᱚᱢ ᱠᱚ ᱜᱚᱡᱮᱜᱼᱟ᱾ ᱚᱱᱟ ᱠᱷᱟᱹᱛᱤᱨ ᱟᱵᱚᱣᱟᱜ ᱡᱟᱹᱛᱤ ᱫᱷᱚᱨᱚᱢ ᱜᱩᱡᱩᱜ ᱠᱟᱱᱟ᱾ ᱚᱱᱟ ᱠᱷᱟᱹᱛᱤᱨ ᱛᱮ ᱟᱵᱚᱣᱟᱜ ᱫᱷᱚᱨᱚᱢ ᱫᱟᱲᱮ ᱨᱮ ᱡᱩᱢᱤᱫ ᱫᱟᱲᱮ ᱜᱩᱡᱩᱜ ᱠᱟᱱᱟ᱾ ᱡᱩᱢᱤᱫ ᱫᱟᱲᱮ ᱡᱟᱦᱟᱸ ᱨᱮ ᱵᱟᱭ ᱛᱟᱦᱮᱱᱟ, ᱡᱤᱣᱤ ᱫᱷᱤᱨᱤ ᱫᱟᱲᱮ ᱨᱮ ᱵᱟᱭ ᱛᱟᱦᱮᱱᱟ, ᱚᱱᱟ ᱫᱚ ᱡᱟᱦᱟᱸᱭ ᱠᱚ ᱞᱮᱵᱮᱫ ᱞᱟᱸᱰᱷᱚᱭᱟ, ᱡᱟᱦᱟᱸᱭ ᱠᱚ ᱞᱮᱵᱮᱫ ᱵᱟᱹᱴᱩᱥᱟ, ᱟᱨ ᱚᱱᱟ ᱨᱮ ᱡᱩᱢᱤᱫ ᱫᱟᱲᱮ ᱫᱚ ᱠᱚᱢᱚᱜ ᱠᱷᱟᱱ ᱫᱚ ᱡᱤᱛᱠᱟᱹᱨ ᱫᱟᱲᱮ ᱫᱚ ᱵᱟᱭ ᱦᱤᱡᱩᱜᱼᱟ᱾ ᱩᱱᱠᱩᱣᱟᱜ ᱠᱩᱠᱢᱩ ᱜᱮ, ᱩᱱᱠᱩᱣᱟᱜ ᱪᱟᱸᱫᱚ ᱴᱷᱮᱱ ᱡᱟᱦᱟᱸ ᱠᱤᱱ ᱱᱮᱦᱚᱨ ᱞᱮᱫᱼᱟ ᱠᱚ, ᱚᱱᱟ ᱨᱮᱭᱟᱜ ᱠᱩᱠᱢᱩ ᱜᱮ ᱜᱩᱨᱩ ᱜᱚᱢᱠᱮ ᱛᱟᱹᱠᱤᱱ ᱠᱤᱱ ᱚᱯᱮᱞ ᱦᱮᱡ ᱮᱱᱟ᱾ ᱟᱨ ᱚᱱᱟ ᱨᱮᱠᱤᱱ ᱫᱷᱚᱨᱚᱢ ᱨᱮᱭᱟᱜ ᱫᱟᱲᱮ ᱠᱤᱱ ᱫᱚᱦᱚ ᱠᱮᱫᱼᱟ᱾ ᱪᱮᱫ ᱫᱟᱲᱮ? ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱮᱱᱠᱷᱟᱱ ᱫᱷᱚᱨᱚᱢ ᱫᱚ ᱪᱮᱫ ᱠᱟᱱᱟ? ᱫᱷᱚᱨᱚᱢ ᱫᱚ ᱢᱤᱫᱴᱤᱡ ᱵᱚᱸᱜᱟ ᱫᱟᱲᱮ ᱠᱟᱱᱟ᱾ ᱟᱨ ᱵᱚᱸᱜᱟ ᱫᱟᱲᱮ ᱡᱟᱦᱟᱸᱭ ᱮᱢ ᱟᱠᱟᱫᱼᱟ, ᱡᱟᱦᱟᱸ ᱵᱚᱸᱜᱟ ᱫᱟᱲᱮ ᱫᱷᱤᱨᱤ ᱨᱮ ᱢᱮᱱᱟᱜᱼᱟ, ᱡᱟᱦᱟᱸ ᱵᱚᱸᱜᱟ ᱫᱟᱲᱮ ᱫᱟᱜ ᱨᱮ ᱢᱮᱱᱟᱜᱼᱟ, ᱡᱟᱦᱟᱸ ᱵᱚᱸᱜᱟ ᱫᱟᱲᱮ ᱦᱚᱭ ᱨᱮ ᱢᱮᱱᱟᱜᱼᱟ, ᱡᱟᱦᱟᱸ ᱵᱚᱸᱜᱟ ᱫᱟᱲᱮ ᱫᱟᱨᱮ ᱨᱮ ᱢᱮᱱᱟᱜᱼᱟ, ᱡᱟᱦᱟᱸ ᱵᱚᱸᱜᱟ ᱫᱟᱲᱮ ᱥᱮᱨᱢᱟ ᱨᱮ ᱢᱮᱱᱟᱜᱼᱟ, ᱚᱱᱟ ᱵᱚᱸᱜᱟ ᱫᱟᱲᱮ ᱡᱟᱦᱟᱸᱭ ᱮᱢ ᱟᱠᱟᱫᱼᱟ, ᱩᱱᱤ ᱫᱚ ᱦᱩᱭᱩᱜ ᱠᱟᱱᱟ ᱫᱷᱚᱨᱢᱚ᱾ ᱜᱩᱨᱩ ᱜᱚᱢᱠᱮ ᱛᱟᱹᱠᱤᱱ ᱠᱤᱱ ᱚᱞ ᱠᱮᱜᱼᱟ, ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ ᱟᱢᱟᱜ ᱢᱟᱭᱟ ᱢᱟᱦᱟ ᱫᱷᱚᱨᱢᱚ, ᱞᱟᱥᱟᱲᱦᱮᱫ ᱜᱮ᱾ ᱡᱟᱦᱟᱸᱭ ᱵᱚᱸᱜᱟ ᱫᱟᱲᱮ ᱮᱢ ᱟᱠᱟᱫᱟᱭ, ᱚᱱᱟᱜᱮ ᱫᱷᱚᱨᱚᱢ᱾ ᱚᱱᱟ ᱵᱚᱸᱜᱟ ᱫᱟᱲᱮ ᱡᱟᱦᱟᱸᱭ ᱮᱢ ᱟᱠᱟᱫ, ᱩᱱᱤ ᱜᱮ ᱦᱩᱭᱩᱜ ᱠᱟᱱᱟᱭ ᱫᱷᱚᱨᱢᱚ᱾ ᱚᱱᱟᱭ ᱚᱞ ᱠᱮᱫᱟ᱾ ᱟᱡ ᱟᱵᱚ ᱵᱟᱧᱪᱟᱣ ᱞᱟᱹᱜᱤᱫ ᱥᱟᱶᱛᱟᱭ ᱵᱮᱱᱟᱣ ᱠᱮᱫᱟ, ᱥᱟᱶᱛᱟ ᱵᱚ ᱛᱟᱦᱮᱱ ᱢᱟ ᱞᱟᱹᱜᱤᱫ᱾ ᱥᱟᱶᱛᱟ ᱫᱚ ᱪᱮᱫ ᱠᱟᱱᱟ? ᱯᱮ ᱛᱟᱨᱟᱝ ᱥᱟᱨ, ᱪᱟᱨ ᱠᱚᱱᱟ ᱫᱚ ᱪᱮᱫ ᱠᱟᱱᱟ? ᱚᱱᱟ ᱪᱟᱨ ᱠᱚᱱᱟ ᱫᱚ ᱡᱟᱦᱮᱨ ᱜᱟᱲ ᱨᱮᱭᱟᱜ ᱪᱟᱹᱲᱤ ᱠᱟᱱᱟ, ᱡᱟᱦᱟᱸ ᱪᱟᱨ ᱠᱚᱱᱟ ᱪᱟᱹᱲᱤ ᱠᱟᱱᱟ᱾ ᱛᱮᱦᱮᱧ ᱟᱡ ᱚᱸᱰᱮ ᱞᱟᱹᱭ ᱦᱚᱴᱚ ᱠᱮᱫᱟᱭ, ᱱᱚᱣᱟ ᱥᱟᱶᱛᱟ ᱫᱚ ᱪᱮᱫ ᱠᱟᱱᱟ? ᱱᱚᱣᱟ ᱥᱟᱶᱛᱟ ᱫᱟᱲᱮ ᱫᱚ ᱢᱟᱹᱡᱷᱤ ᱠᱚᱣᱟᱜ ᱠᱟᱱᱟ, ᱡᱚᱜᱽ ᱢᱟᱹᱡᱷᱤ ᱠᱚᱣᱟᱜ ᱠᱟᱱᱟ, ᱯᱟᱨᱜᱟᱱᱟ ᱠᱚᱣᱟᱜ ᱠᱟᱱᱟ, ᱱᱟᱭᱠᱮ ᱠᱚᱣᱟᱜ ᱠᱟᱱᱟ, ᱱᱩᱠᱩ ᱢᱚᱬᱮ ᱦᱚᱲᱟᱜ ᱠᱟᱱᱟ, ᱡᱟᱦᱟᱸᱭ ᱟᱵᱚ ᱡᱩᱢᱤᱫ ᱠᱟᱛᱮ ᱠᱚ ᱫᱚᱦᱚ᱾ ᱥᱟᱶᱛᱟ ᱨᱮᱭᱟᱜ, ᱥᱟᱶᱛᱟ ᱫᱟᱲᱮ ᱨᱮᱭᱟᱜ, ᱫᱷᱚᱨᱚᱢ ᱫᱟᱲᱮ, ᱡᱟᱦᱟᱸ ᱵᱚᱸᱜᱟ ᱫᱟᱲᱮ ᱟᱫ ᱟᱠᱟᱱᱟ, ᱟᱯᱛᱮ ᱦᱟᱱᱛᱮ ᱟᱠᱟᱱᱟ, ᱚᱱᱟ ᱵᱚ ᱵᱮᱱᱟᱣ ᱦᱩᱭᱩᱜ ᱵᱚᱱᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱮᱥᱮᱠᱟ ᱥᱟᱞᱟᱜ ᱢᱤᱴᱤᱝ ᱫᱚᱦᱚ ᱠᱟᱛᱮ, ᱢᱟᱹᱡᱷᱤ ᱠᱚ ᱱᱟᱭᱠᱮ ᱠᱚ ᱢᱤᱴᱤᱝ ᱫᱚᱦᱚ ᱠᱟᱛᱮ, ᱱᱚᱣᱟ ᱥᱟᱶᱛᱟ ᱥᱟᱜᱟᱲ ᱵᱚ ᱚᱨᱟ᱾ ᱵᱷᱚᱸᱡᱽ ᱫᱤᱥᱚᱢ ᱨᱮ ᱥᱟᱶᱛᱟ ᱥᱟᱜᱟᱲ ᱵᱚ ᱚᱨᱟ, ᱡᱟᱦᱟᱸ ᱨᱮ ᱟᱵᱚᱣᱟᱜ ᱡᱩᱢᱤᱫ ᱦᱩᱭᱩᱜᱼᱟ, ᱡᱟᱦᱟᱸ ᱨᱮ ᱡᱩᱢᱤᱫ ᱦᱩᱭ ᱞᱮᱱᱠᱷᱟᱱ ᱟᱵᱚᱣᱟᱜ ᱫᱟᱲᱮ ᱦᱩᱭᱩᱜᱼᱟ, ᱡᱟᱦᱟᱸ ᱨᱮ ᱡᱩᱢᱤᱫ ᱦᱩᱭ ᱞᱮᱱᱠᱷᱟᱱ ᱫᱚ ᱟᱵᱚᱣᱟᱜ ᱡᱤᱛᱠᱟᱹᱨ ᱦᱩᱭᱩᱜᱼᱟ᱾ ᱟᱵᱚᱣᱟᱜ ᱫᱤᱥᱚᱢ ᱟᱵᱚᱣᱟᱜ ᱞᱮᱠᱟ ᱵᱚ ᱵᱮᱱᱟᱣ ᱫᱟᱲᱮᱭᱟᱜᱼᱟ᱾ ᱱᱚᱣᱟ ᱥᱟᱶᱛᱟ ᱥᱟᱜᱟᱲ ᱟᱹᱰᱤ ᱞᱟᱹᱠᱛᱤ ᱠᱟᱱᱟ᱾ ᱜᱩᱨᱩ ᱜᱚᱢᱠᱮ ᱛᱟᱹᱠᱤᱱ ᱠᱤᱱ ᱚᱞ ᱠᱮᱜᱼᱟ, ᱵᱮᱝᱜᱚᱞ ᱨᱮᱭᱟᱜ ᱠᱟᱛᱷᱟ, ᱵᱮᱝᱜᱚᱞ ᱨᱮ ᱟᱹᱰᱤ ᱡᱳᱨ ᱠᱤᱱ ᱫᱟᱬᱟ ᱞᱮᱫᱟ᱾ ᱟᱞᱮ ᱢᱟᱛᱚ ᱦᱚᱨ ᱫᱚ ᱛᱤᱱᱟᱹᱜ ᱡᱤᱞᱤᱧᱟ, ᱩᱱᱟᱹᱜ ᱞᱮ ᱠᱚᱥᱴᱚᱜ ᱠᱟᱱᱟ, ᱚᱞ ᱫᱚ ᱛᱤᱥ ᱞᱮ ᱪᱮᱫᱚᱜᱼᱟ? ᱨᱚᱲ ᱟᱫᱚᱜ ᱠᱟᱱᱟ, ᱪᱮᱫ ᱞᱮ ᱵᱟᱹᱱᱩᱜ ᱠᱟᱱᱟ, ᱥᱟᱶᱛᱟ ᱨᱮ ᱡᱩᱢᱤᱫ ᱵᱟᱹᱱᱩᱜ ᱟᱹᱱᱤᱡ᱾ ᱦᱟᱞᱚ ᱢᱟᱛᱚ ᱛᱤᱱᱟᱹᱜ ᱡᱤᱞᱤᱧᱟ ᱦᱚᱨ ᱫᱚ, ᱦᱟᱞᱚ ᱢᱟᱛᱚ ᱛᱤᱱᱟᱹᱜ ᱫᱚ ᱥᱟᱺᱜᱤᱧ ᱦᱚᱨ ᱫᱚ᱾ ᱜᱩᱨᱩ ᱜᱚᱢᱠᱮ ᱛᱟᱹᱠᱤᱱ ᱠᱤᱱ ᱨᱚᱲ ᱠᱮᱜᱼᱟ, ᱚᱞ ᱠᱮᱜᱼᱟ, ᱥᱟᱶᱛᱟ ᱥᱟᱜᱟᱲ ᱚᱞ ᱢᱮ, ᱨᱚᱲ, ᱥᱟᱶᱛᱟ ᱥᱟᱜᱟᱲ ᱚᱨ ᱢᱮ, ᱱᱤᱛ ᱜᱮᱢ ᱥᱮᱴᱮᱨᱚᱜᱼᱟ, ᱱᱤᱛ ᱜᱮ ᱟᱢᱟᱜ ᱦᱚᱠ ᱮᱢ ᱧᱟᱢᱟ, ᱱᱤᱛ ᱜᱮ ᱟᱢᱟᱜ ᱟᱹᱭᱫᱟᱹᱨᱤᱢ ᱧᱟᱢᱟ, ᱱᱤᱛ ᱜᱮ ᱟᱢ ᱥᱚᱨᱠᱟᱨᱮ ᱦᱟᱛᱟᱣᱟ ᱵᱟᱛᱟᱣᱟ, ᱪᱮᱫ ᱦᱚᱸ ᱵᱟᱭ ᱪᱤᱠᱟᱹ ᱫᱟᱲᱮᱭᱟᱜᱼᱟ ᱥᱚᱨᱠᱟᱨ᱾ ᱛᱚ ᱚᱱᱠᱟᱱ ᱡᱤᱣᱤ ᱜᱩᱨᱩ ᱜᱚᱢᱠᱮ ᱛᱟᱹᱠᱤᱱ ᱠᱤᱱ ᱢᱮᱱᱟ, ᱦᱚᱲᱢᱚ ᱫᱚ ᱦᱟᱥᱟ ᱨᱮ ᱢᱮᱥᱟᱜᱼᱟ, ᱡᱤᱣᱤ ᱫᱚ ᱦᱤᱡᱩᱜᱼᱟ ᱥᱮᱱᱚᱜ, ᱩᱱᱟᱹᱜ ᱫᱟᱭᱟ ᱢᱮᱱᱟᱜᱼᱟ ᱡᱤᱣᱤ ᱫᱚ ᱥᱮᱱᱚᱜᱼᱟ, ᱡᱤᱣᱤ ᱜᱮ ᱛᱟᱦᱮᱱᱟ, ᱚᱱᱟ ᱡᱤᱣᱤ ᱜᱮ ᱡᱟᱹᱛᱤ ᱨᱮᱭᱟᱜ ᱫᱟᱲᱮ᱾ ᱡᱟᱹᱛᱤ ᱢᱟᱱᱮ ᱫᱚ ᱡᱤᱣᱤ ᱨᱮᱭᱟᱜ ᱫᱟᱲᱮ, ᱫᱷᱚᱨᱚᱢ ᱢᱟᱱᱮ ᱫᱚ ᱵᱚᱸᱜᱟ ᱨᱮᱭᱟᱜ ᱫᱟᱲᱮ, ᱥᱟᱶᱛᱟ ᱢᱟᱱᱮ ᱫᱚ ᱡᱩᱢᱤᱫᱚᱜ ᱨᱮᱭᱟᱜ ᱥᱟᱶᱛᱟ ᱪᱤᱱᱦᱟᱹ ᱮᱥᱮᱠᱟ ᱡᱟᱦᱟᱸᱭ ᱮᱢ ᱟᱠᱟᱫᱼᱟ, ᱡᱟᱦᱮᱨ ᱜᱚᱲᱟᱢ ᱡᱟᱦᱟᱸ ᱫᱟᱲᱮ ᱮᱢ ᱟᱠᱟᱫ, ᱚᱱᱟ ᱥᱟᱶᱛᱟ ᱦᱩᱭᱩᱜ ᱠᱟᱱᱟ ᱡᱩᱢᱤᱫᱚᱜ ᱨᱮᱭᱟᱜ ᱫᱟᱲᱮ᱾ ᱡᱤᱣᱤ ᱫᱚ ᱡᱤᱣᱤᱫ ᱜᱮ ᱛᱟᱦᱮᱱᱟ᱾ ᱟᱞᱮ ᱰᱟᱠᱛᱚᱨ ᱠᱚ ᱢᱮᱱᱟ, what is your God? Professor ᱠᱚ ᱯᱟᱲᱦᱟᱣ ᱞᱮᱫᱟ, ଭଗବାନ ଲୋକ ମରିଗଲା, ଭଗବାନ ହେଇଗଲେ, ᱜᱚᱡ ᱮᱱᱟᱭ ᱦᱚᱲ᱾ ᱪᱤᱠᱟ ᱜᱚᱡ ᱮᱱᱟ? ᱡᱤᱣᱤ ᱫᱚ ᱚᱱᱟ ᱠᱟᱱᱟ ᱡᱟᱦᱟᱸ ᱡᱤᱣᱤᱫ ᱜᱮ ᱛᱟᱦᱮᱱᱟ, ᱛᱤᱥ ᱦᱚᱸ ᱵᱟᱭ ᱜᱩᱡᱩᱜᱼᱟ᱾ ᱦᱚᱲᱢᱚ ᱫᱚ ᱜᱚᱡ ᱮᱱᱟ, ᱡᱟᱦᱟᱸ ᱪᱟᱞᱟᱣ ᱮᱱᱟ ᱚᱱᱟᱜᱮ ᱡᱤᱵᱚᱱ, ᱚᱱᱟᱜᱮ ᱡᱤᱣᱤ ᱵᱚᱱ ᱢᱮᱱᱟ᱾ ᱡᱟᱦᱟᱸ ᱪᱮᱛᱟᱱ ᱛᱮ ᱪᱟᱞᱟᱣ ᱮᱱᱟ, ᱱᱤᱛᱚᱜ ᱤᱧ ᱨᱚᱲ ᱠᱟᱱᱟ ᱡᱤᱣᱤ ᱨᱮᱭᱟᱜ ᱫᱟᱲᱮ ᱛᱮ, ᱢᱮᱫ ᱤᱧ ᱦᱤᱞᱟᱹᱣᱮᱜᱼᱟ, ᱛᱤᱧ ᱦᱤᱞᱟᱹᱣᱮᱜᱼᱟ, ᱡᱟᱸᱜᱟᱧ ᱪᱟᱞᱟᱣᱮᱜᱼᱟ, ᱢᱟᱭᱤᱠ ᱨᱤᱧ ᱨᱚᱲᱮᱜᱼᱟ, ᱡᱤᱣᱤ ᱜᱮ ᱢᱮᱱ ᱦᱚᱪᱚᱭᱮᱜᱼᱟᱭ, ᱡᱤᱣᱤ ᱜᱮ ᱨᱚᱲ ᱦᱚᱪᱚᱭᱮᱜᱼᱟᱭ, ᱡᱤᱣᱤ ᱜᱮ ᱦᱤᱞᱟᱹᱣ ᱦᱚᱪᱚᱭᱮᱜᱼᱟᱭ, ᱚᱱᱟᱜᱮ ᱢᱮᱰᱤᱠᱮᱞ ᱥᱟᱭᱮᱱᱥ ᱠᱚ ᱢᱮᱱᱮᱜᱼᱟ᱾ ᱚᱠᱟ ᱦᱤᱞᱳᱜ ᱱᱚᱣᱟ ᱡᱤᱣᱤ ᱚᱴᱟᱝᱚᱜᱼᱟ ᱤᱧᱟᱹᱜ ᱦᱚᱲᱢᱚ ᱠᱷᱚᱡ, ᱱᱟ ᱤᱧᱤᱧ ᱨᱚᱲᱟ, ᱱᱟᱧ ᱠᱚᱭᱚᱜ ᱫᱟᱲᱮᱭᱟᱜᱼᱟ, ᱱᱟ ᱯᱮ ᱤᱫᱤᱧ ᱨᱮᱦᱚᱧ ᱴᱷᱤᱠᱟᱹᱭᱟ, ᱱᱟ ᱯᱮ ᱦᱚᱦᱚᱭ ᱨᱮᱦᱚᱧ ᱟᱸᱡᱚᱢᱟ᱾ ᱛᱚ ᱩᱱᱤ ᱡᱟᱦᱟᱸᱭ ᱪᱟᱞᱟᱣ ᱮᱱᱟᱭ, ᱩᱱᱤ ᱜᱮ ᱡᱤᱣᱤ, ᱩᱱᱤ ᱜᱮ ᱡᱤᱣᱤ ᱛᱷᱤᱨᱤ, ᱩᱱᱤ ᱜᱮ ᱵᱚᱸᱜᱟ᱾ ᱚᱱᱟᱛᱮ ᱜᱩᱨᱩ ᱜᱚᱢᱠᱮ ᱚᱞ ᱠᱮᱜᱼᱟᱭ, ᱦᱟᱦᱟᱲᱟ ᱜᱮ ᱡᱮᱜᱮᱛ ᱛᱚᱞᱟ, ᱦᱟᱦᱟᱲᱟ ᱜᱮ ᱡᱤᱣᱤ ᱛᱚᱞᱟ, ᱱᱟᱢ ᱫᱚ ᱪᱚᱱᱫᱚ ᱱᱚᱝᱠᱟᱢ ᱵᱟᱲᱟᱭᱟ, ᱪᱤᱠᱟᱹᱛᱮ ᱪᱚᱧ ᱩᱨᱩᱢ ᱢᱮ, ᱪᱤᱠᱟᱹᱛᱮ ᱪᱚᱧ ᱩᱨᱩᱢ ᱢᱮ, ᱪᱤᱠᱟᱹᱛᱮ ᱧᱮᱞ ᱢᱮ, ᱦᱟᱭᱨᱮ ᱱᱮᱦᱚᱨ ᱪᱟᱸᱫᱚ ᱱᱟᱹᱭᱦᱟᱹᱨ ᱢᱮ᱾ ᱚᱱᱠᱟᱱ ᱡᱟᱹᱛᱤ ᱠᱟᱱᱟ ᱵᱚ ᱟᱵᱚ ᱫᱚ᱾ ᱡᱟᱹᱛᱤ ᱢᱟᱱᱮ ᱚᱱᱠᱟᱱ ᱡᱤᱣᱤ ᱨᱮᱭᱟᱜ ᱫᱟᱲᱮ ᱛᱟᱵᱚᱱ ᱢᱮᱱᱟᱜᱼᱟ᱾ ᱱᱚᱣᱟ ᱡᱤᱣᱤ ᱨᱮ, ᱥᱟᱨᱱᱟ ᱫᱷᱚᱨᱚᱢ ᱦᱚᱲᱟᱜ ᱡᱤᱣᱤ ᱨᱮ, ᱥᱟᱨᱱᱟ ᱫᱷᱚᱨᱚᱢ ᱫᱚ ᱚᱠᱚᱭ ᱠᱟᱱᱟ? ᱜᱤᱫᱽᱨᱟᱹ ᱠᱚ ᱠᱩᱞᱤ ᱜᱮᱭᱟ, ᱥᱟᱨᱱᱟ ᱫᱷᱚᱨᱚᱢ ᱫᱚ ᱪᱮᱫ ᱠᱟᱱᱟ? ᱤᱧ ᱜᱤᱫᱽᱨᱟᱹ ᱠᱩᱞᱤ ᱠᱤᱫᱤᱧ, "ᱥᱟᱨᱱᱟ ᱫᱷᱚᱨᱚᱢ ᱪᱮᱫ ᱠᱟᱱᱟ ᱵᱟᱵᱟ? ᱜᱚᱴᱟ ᱥᱟᱨᱱᱟ ᱫᱷᱚᱨᱚᱢ ᱨᱚᱲᱟ?" ᱥᱟᱨᱱᱟ ᱫᱷᱚᱨᱚᱢ ᱫᱚ ᱡᱟᱦᱟᱸᱭ ᱡᱟᱦᱮᱨ ᱫᱟᱨᱮ ᱵᱩᱴᱟᱹ ᱨᱮᱠᱚ ᱵᱚᱸᱜᱟᱜᱼᱟ, ᱡᱟᱦᱟᱸᱭ ᱦᱟᱺᱰᱤ ᱠᱚ ᱵᱚᱸᱜᱟᱜᱼᱟ, ᱟᱨ ᱡᱟᱦᱟᱸᱭ ᱢᱟᱭᱟᱝ ᱠᱚ ᱵᱚᱸᱜᱟᱭᱟ, ᱥᱤᱢ ᱢᱟᱭᱟᱝ, ᱵᱷᱮᱰᱟ ᱢᱟᱭᱟᱝ ᱵᱚᱸᱜᱟᱭᱟ, ᱩᱱᱠᱩ ᱦᱩᱭᱩᱜ ᱠᱟᱱᱟ ᱠᱚ ᱥᱟᱨᱱᱟ ᱫᱷᱚᱨᱚᱢ᱾ ᱯᱮᱭᱟ ᱡᱤᱱᱤᱥ ᱜᱮ, ᱡᱟᱦᱮᱨ ᱫᱟᱨᱮ ᱛᱟᱦᱮᱱᱟ, ᱡᱟᱦᱮᱨ, ᱦᱟᱺᱰᱤ ᱦᱚᱸᱠᱚ ᱵᱚᱸᱜᱟᱜᱼᱟ ᱟᱨ ᱢᱟᱭᱟᱝ ᱦᱚᱸᱠᱚ ᱵᱚᱸᱜᱟᱜᱼᱟ, ᱩᱱᱠᱩ ᱜᱮ ᱦᱩᱭᱩᱜ ᱠᱟᱱᱟ ᱠᱚ ᱥᱟᱨᱱᱟ ᱫᱷᱚᱨᱚᱢ᱾ ᱚᱱᱟ ᱱᱮᱪᱟᱨ ᱨᱮᱭᱟᱜ ᱫᱷᱚᱨᱚᱢ ᱠᱟᱱᱟ᱾ ᱚᱱᱟ ᱪᱮᱛᱟᱱ ᱨᱮᱫᱚ ᱡᱟᱦᱟᱸ ᱞᱮᱠᱟ ᱡᱟᱦᱮᱨ ᱴᱟᱺᱰᱤ ᱛᱮ ᱤᱱᱟᱹ ᱜᱮ ᱛᱟᱦᱮᱱᱟ, ᱟᱨ ᱪᱮᱫ ᱦᱚᱸ ᱵᱟᱭ ᱛᱟᱦᱮᱱᱟ᱾ ᱚᱲᱟᱜ ᱞᱮᱠᱟ ᱫᱚ ᱵᱟᱭ ᱛᱟᱦᱮᱱᱟ, ᱵᱷᱤᱛᱤᱨ ᱫᱚ ᱥᱮᱨᱢᱟ ᱥᱟᱞᱟᱜ ᱡᱩᱲᱟᱹᱣ ᱠᱟᱛᱮ ᱛᱟᱦᱮᱱᱟ, ᱚᱱᱟ ᱱᱮᱪᱟᱨ᱾ ᱤᱱᱟᱹ ᱜᱮ ᱡᱩᱫᱤ ᱱᱮᱪᱟᱨ ᱠᱷᱚᱱ ᱮᱢ ᱥᱟᱦᱟ ᱠᱮᱜᱼᱟ, ᱚᱲᱟᱜ ᱵᱮᱱᱟᱣ, ᱯᱩᱨᱟᱹ ᱜᱷᱮᱨᱟᱣ ᱠᱟᱜᱼᱟ, ᱜᱚᱴᱟᱢ ᱚᱲᱟᱜ ᱠᱚᱢ ᱮᱥᱮᱫ ᱞᱮᱠᱷᱟᱱ ᱫᱷᱤᱨᱤ ᱠᱚ ᱟᱹᱜᱩ ᱠᱟᱛᱮᱢ ᱦᱤᱥᱟᱹᱵᱟ, ᱚᱱᱟ ᱫᱚ ᱦᱩᱭᱩᱜ ᱠᱟᱱᱟ ᱱᱮᱪᱟᱨ ᱫᱚ ᱵᱟᱝ, ᱚᱱᱟ ᱫᱚ ᱟᱱᱱᱮᱪᱟᱨ᱾ ᱛᱚ ᱚᱱᱟ ᱦᱩᱭᱩᱜ ᱠᱟᱱᱟ ᱟᱵᱚᱣᱟᱜ ᱥᱟᱨᱱᱟ ᱫᱷᱚᱨᱚᱢ ᱦᱚᱲ ᱫᱚ ᱚᱠᱚᱭ ᱠᱟᱱᱟ ᱠᱚ? ᱱᱩᱠᱩ ᱥᱟᱱᱛᱟᱲ, ᱞᱟᱲᱠᱟ, ᱢᱩᱸᱰᱟᱹ, ᱢᱟᱦᱞᱮ, ᱵᱤᱨ ᱦᱚᱲ, ᱠᱷᱟᱲᱭᱟ, ᱩᱨᱟᱹᱝ, ᱱᱩᱠᱩ ᱦᱟᱺᱰᱤ ᱵᱚᱸᱜᱟ ᱦᱚᱲ, ᱫᱷᱤᱨᱤ ᱵᱚᱸᱜᱟ ᱦᱚᱲ, ᱱᱩᱠᱩ ᱫᱚ ᱵᱤᱨ ᱵᱩᱨᱩ ᱨᱮ ᱡᱟᱦᱟᱸ ᱱᱮᱪᱟᱨ, ᱡᱟᱦᱟᱸ ᱪᱟᱸᱫᱚ ᱵᱚᱸᱜᱟ ᱡᱟᱦᱟᱸ ᱫᱷᱤᱨᱤ ᱵᱮᱱᱟᱣ ᱟᱠᱟᱫ, ᱚᱱᱟ ᱵᱚ ᱥᱮᱵᱟᱭᱟ᱾ ᱪᱟᱸᱫᱚ ᱵᱚᱸᱜᱟ ᱫᱟᱜ ᱮ ᱵᱮᱱᱟᱣ ᱟᱠᱟᱫ, ᱚᱱᱟ ᱵᱚ ᱥᱮᱵᱟᱭᱟ᱾ ᱪᱟᱸᱫᱚ ᱵᱚᱸᱜᱟ ᱡᱟᱦᱟᱸ ᱦᱟᱥᱟᱭ ᱵᱮᱱᱟᱣ ᱟᱠᱟᱫ, ᱚᱱᱟ ᱵᱚ ᱥᱮᱵᱟᱭᱟ᱾ ᱪᱟᱸᱫᱚ ᱵᱚᱸᱜᱟ ᱫᱟᱨᱮᱭ ᱵᱮᱱᱟᱣ ᱟᱠᱟᱫ, ᱚᱱᱟ ᱵᱚ ᱥᱮᱵᱟᱭᱟ᱾ ᱟᱵᱚ ᱫᱚ ᱚᱱᱟ ᱫᱚ ᱦᱟᱱᱟ ᱱᱟᱣᱟ ᱫᱚ ᱵᱟᱵᱚ ᱜᱚᱲᱚᱜᱼᱟ᱾ ᱚᱱᱟ ᱦᱟᱥᱟ ᱟᱹᱜᱩ ᱠᱟᱛᱮ ᱟᱨ ᱮᱴᱟᱜᱟᱜ ᱤᱧ ᱵᱮᱱᱟᱣᱟ ᱟᱨᱤᱧ ᱥᱮᱵᱟᱭᱟ, ᱚᱱᱟ ᱫᱚ ᱵᱟᱝ ᱠᱟᱱᱟ᱾ ᱱᱚᱣᱟ ᱫᱚ ᱡᱟᱦᱟᱸ ᱪᱟᱸᱫᱚ ᱵᱚᱸᱜᱟᱭ ᱵᱮᱱᱟᱣ ᱟᱠᱟᱫᱼᱟ, ᱡᱟᱦᱟᱸ ᱥᱤᱨᱡᱚᱱᱤᱭᱟᱹᱭ ᱵᱮᱱᱟᱣ ᱟᱠᱟᱫᱼᱟ, ᱚᱱᱟ ᱵᱚ ᱥᱮᱵᱟᱭᱟ, ᱚᱱᱠᱟᱱᱟᱜ ᱫᱷᱚᱨᱚᱢ᱾ ᱜᱩᱨᱩ ᱜᱚᱢᱠᱮᱭᱟᱜ ᱵᱤᱥᱚᱭ ᱛᱮ ᱛᱤᱱ ᱡᱚᱠᱷᱚᱱ ᱠᱚ ᱨᱤᱥᱟᱨᱪ ᱠᱮᱜᱼᱟ ᱠᱚ, ᱯᱩᱨᱟᱹ ᱫᱤᱥᱚᱢ ᱨᱮ ᱚᱞᱪᱤᱠᱤ ᱫᱚ ᱪᱮᱫ ᱠᱟᱱᱟ, ᱚᱞᱪᱤᱠᱤ ᱫᱚ ᱪᱮᱫ ᱠᱟᱱᱟ, ᱚᱠᱟ ᱠᱷᱚᱱ ᱚᱰᱚᱠ ᱠᱮᱜᱼᱟ ᱱᱚᱣᱟ, ᱚᱠᱟ ᱠᱷᱚᱱ ᱪᱮᱫ ᱪᱤᱠᱟ ᱠᱮᱜᱼᱟ? ᱯᱨᱚᱛᱷᱚᱢ ᱚᱞ ᱱᱚᱣᱟ ᱣᱟᱨᱞᱰ ᱨᱮ ᱢᱟᱹᱱᱢᱤ ᱠᱚ ᱞᱟᱹᱜᱤᱫ ᱚᱞ ᱚᱰᱚᱠ ᱞᱮᱱᱟ, ᱯᱨᱚᱛᱷᱚᱢ ᱚᱞ ᱚᱱᱟ ᱦᱩᱭᱩᱜ ᱠᱟᱱᱟ ᱞᱟᱴᱤᱱ᱾ ᱞᱟᱴᱤᱱ ᱟᱨ ᱜᱨᱤᱥ ᱨᱮᱭᱟᱜ ᱜᱨᱤᱠ ᱞᱮᱴᱟᱨ ᱟᱨ ᱨᱳᱢᱟᱱ ᱞᱟᱴᱤᱱ ᱞᱮᱴᱟᱨ, ᱱᱚᱣᱟ ᱠᱚᱫᱚ ᱯᱨᱚᱛᱷᱚᱢ ᱱᱚᱣᱟ ᱣᱟᱨᱞᱰ ᱨᱮ ᱢᱟᱹᱱᱢᱤ ᱠᱚ ᱚᱞ ᱞᱮᱜᱼᱟ, ᱚᱞ ᱫᱟᱲᱮ ᱛᱟᱠᱚ ᱛᱟᱦᱮᱸ ᱠᱟᱱᱟ, ᱚᱱᱟ ᱚᱰᱚᱠ ᱞᱮᱱᱟ᱾ ᱜᱩᱨᱩ ᱜᱚᱢᱠᱮ ᱛᱟᱹᱠᱤᱱ ᱨᱳᱢᱟᱱ ᱞᱟᱴᱤᱱ ᱠᱷᱚᱱ ᱠᱤᱱ ᱠᱩᱢᱵᱽᱲᱩ ᱟᱠᱟᱫ ᱢᱮᱱᱛᱮ ᱟᱹᱰᱤ ᱜᱟᱱ ᱦᱚᱲ ᱠᱚ ᱚᱞ ᱠᱮᱜᱼᱟ, ᱵᱷᱟᱥᱟᱵᱤᱫ ᱠᱚ ᱢᱟᱲᱟᱝ ᱢᱟᱲᱟᱝ ᱠᱚ ᱚᱞ ᱠᱮᱜᱼᱟ, ᱠᱩᱢᱵᱽᱲᱩ ᱠᱟᱛᱮ ᱠᱤᱱ ᱵᱮᱱᱟᱣ ᱟᱠᱟᱫ ᱜᱩᱨᱩ ᱜᱚᱢᱠᱮ ᱛᱟᱹᱠᱤᱱ᱾ ᱛᱤᱱ ᱡᱚᱦᱚᱜ ᱠᱚ ᱥᱴᱟᱰᱤ ᱠᱮᱜᱼᱟ ᱟᱹᱰᱤ ᱫᱤᱱ ᱛᱟᱭᱚᱢ, ᱡᱮ ᱵᱟᱝ ᱜᱮ, ᱱᱚᱣᱟ ᱫᱚ ᱵᱟᱭ ᱠᱩᱢᱵᱽᱲᱩ ᱟᱠᱟᱫ, ᱱᱚᱣᱟ ᱫᱚ ᱥᱤᱨᱡᱚᱱᱤᱭᱟᱹ ᱚᱞ ᱠᱟᱱᱟ᱾ ᱟᱠᱚ ᱠᱚ ᱚᱞ ᱠᱮᱜᱼᱟ ᱞᱟᱛᱟᱨ ᱨᱮ, ᱵᱩᱦᱤ ᱨᱮ ᱞᱟᱛᱟᱨ ᱨᱮ, ᱡᱮ ᱚᱞ ᱪᱤᱠᱤ the best of the world language, best of the world language. ᱱᱚᱣᱟ ᱚᱞᱛᱮ ᱜᱨᱤᱠ ᱚᱞᱮᱢ ᱚᱞ ᱫᱟᱲᱮᱭᱟᱜᱼᱟ, ᱜᱨᱤᱠ ᱵᱷᱟᱥᱟᱢ ᱚᱞ ᱫᱟᱲᱮᱭᱟᱜᱼᱟ, ᱱᱚᱣᱟ ᱚᱞᱛᱮ ᱨᱩᱥᱤᱭᱟ ᱵᱷᱟᱥᱟᱢ ᱚᱞ ᱫᱟᱲᱮᱭᱟᱜᱼᱟ, ᱡᱟᱨᱢᱟᱱ ᱨᱮᱭᱟᱜ ᱞᱮᱝᱜᱩᱭᱮᱡᱽ ᱮᱢ ᱚᱞ ᱫᱟᱲᱮᱭᱟᱜᱼᱟ, ᱤᱝᱞᱤᱥ ᱨᱮᱭᱟᱜ ᱞᱮᱝᱜᱩᱭᱮᱡᱽ ᱮᱢ ᱚᱞ ᱫᱟᱲᱮᱭᱟᱜᱼᱟ᱾ ᱱᱤᱛᱚᱜ ᱠᱚ ᱨᱤᱥᱟᱨᱪ ᱠᱮᱫᱟ, ᱵᱷᱟᱨᱚᱛ ᱥᱚᱨᱠᱟᱨ ᱴᱟᱠᱟᱭ ᱠᱷᱚᱨᱪᱚᱭᱮᱫᱼᱟ ᱚᱱᱟ ᱵᱟᱠᱷᱨᱟ᱾ ᱚᱠᱟ ᱠᱷᱚᱱ ᱱᱚᱣᱟ ᱫᱟᱲᱮ ᱫᱚᱭ ᱟᱹᱜᱩ ᱠᱮᱜᱼᱟ ᱜᱩᱨᱩ ᱜᱚᱢᱠᱮ ᱫᱚ? ᱚᱱᱟ ᱡᱟᱦᱟᱸ ᱚᱞ ᱚᱰᱚᱠ ᱞᱮᱱᱟ, ᱯᱨᱚᱛᱷᱚᱢ ᱢᱟᱹᱱᱢᱤᱭᱟᱜ ᱚᱞ, ᱚᱱᱟ ᱚᱞ ᱚᱠᱟ ᱠᱷᱚᱱ ᱦᱮᱡ ᱟᱠᱟᱱᱟ? ᱟᱵᱚᱨᱮᱱ ᱵᱚᱸᱜᱟ, ᱟᱵᱚᱨᱮᱱ ᱥᱤᱨᱡᱚᱱᱤᱭᱟᱹ ᱵᱚᱸᱜᱟ ᱠᱚ ᱩᱱᱤ ᱠᱚ ᱚᱯᱮᱞ ᱞᱮᱫᱮᱭᱟ, ᱩᱱᱤ ᱚᱱᱟᱛᱮ ᱚᱞ ᱠᱮᱜᱼᱟᱭ, ᱚᱱᱟᱛᱮ ᱚᱞ ᱟᱹᱜᱩ ᱠᱮᱜᱼᱟ᱾ ᱚᱠᱟ ᱠᱷᱚᱱ? ᱚᱛ ᱢᱩᱪᱟᱹᱫ ᱥᱮᱨᱢᱟ ᱢᱩᱪᱟᱹᱫ᱾ ᱥᱤᱵᱤᱞᱟᱢᱟᱹᱧ ᱜᱟᱛᱮ, ᱥᱤᱵᱤᱞᱟᱢᱟᱹᱧ, ᱚᱛ ᱢᱩᱪᱟᱹᱫ ᱥᱮᱨᱢᱟ ᱢᱩᱪᱟᱹᱫ᱾ ᱵᱤᱱ ᱡᱟᱹᱲᱤᱛᱮ ᱨᱚᱦᱚᱲ ᱜᱟᱰᱟ ᱫᱟᱜ ᱞᱤᱸᱡᱤ ᱞᱮᱠᱟ, ᱵᱤᱱ ᱤᱞᱛᱮ ᱚᱵᱚᱨ ᱵᱩᱨᱩ ᱩᱰᱟᱹᱜ ᱞᱮᱠᱟ, ᱥᱤᱵᱤᱞᱟᱢᱟᱹᱧ ᱜᱟᱛᱮ, ᱥᱤᱵᱤᱞᱟᱢᱟᱹᱧ, ᱚᱛ ᱢᱩᱪᱟᱹᱫ ᱜᱟᱛᱮ ᱥᱮᱨᱢᱟ ᱢᱩᱪᱟᱹᱫ᱾ ᱚᱱᱟ ᱫᱚ ᱦᱩᱭᱩᱜ ᱠᱟᱱᱟ ᱚᱞᱪᱤᱠᱤ᱾ ᱚᱛ ᱢᱩᱪᱟᱹᱫ, ᱯᱨᱤᱛᱷᱤᱵᱤ ᱨᱮᱭᱟᱜ ᱵᱟᱦᱨᱮ ᱠᱷᱚᱱ, ᱯᱨᱤᱛᱷᱤᱵᱤ ᱨᱮᱱ ᱡᱟᱦᱟᱸ ᱛᱤᱱᱟᱹᱜ ᱫᱷᱚᱨᱚᱢ ᱦᱚᱲ ᱛᱤᱥ ᱦᱚᱸ ᱵᱟᱠᱚ ᱴᱷᱤᱠᱟᱹ ᱫᱟᱲᱮᱭᱟᱜᱼᱟ, ᱜᱚᱡ ᱜᱚᱫᱚᱜ ᱦᱚᱸ ᱵᱟᱠᱚ ᱴᱷᱤᱠᱟᱹ ᱫᱟᱲᱮᱭᱟᱜᱼᱟ, ᱚᱠᱟ ᱚᱞᱪᱤᱠᱤ ᱚᱰᱚᱠ ᱟᱠᱟᱱᱟ᱾ ᱥᱮᱨᱢᱟ ᱢᱩᱪᱟᱹᱫ, ᱤᱭᱩᱱᱤᱵᱷᱟᱨᱥ, ᱟᱠᱟᱥ ᱠᱷᱚᱱ ᱪᱮᱛᱟᱱ, ᱵᱟᱠᱚ ᱴᱷᱤᱠᱟᱹ ᱫᱟᱲᱮᱭᱟᱜᱼᱟ ᱚᱠᱟ ᱠᱷᱚᱱ ᱦᱮᱡ ᱟᱠᱟᱱᱟ ᱚᱱᱟ ᱫᱚ᱾ ᱨᱤᱥᱟᱨᱪ ᱨᱮᱦᱚᱸ ᱵᱟᱠᱚ ᱧᱟᱢ ᱫᱟᱲᱮᱭᱟᱜᱼᱟ᱾ ᱮᱱᱠᱷᱟᱱ ᱟᱵᱚ ᱚᱱᱠᱟᱱᱤᱡ ᱦᱚᱲ ᱦᱮᱡ ᱟᱠᱟᱱᱟ, ᱡᱟᱦᱟᱸ ᱠᱚ ᱱᱟᱜᱟᱢ ᱨᱮᱠᱚ ᱯᱟᱹᱥᱤ ᱞᱮᱫ ᱠᱚᱣᱟ, ᱱᱟᱜᱟᱢ ᱨᱮᱠᱚ ᱛᱩᱧ ᱞᱮᱫ ᱠᱚᱣᱟ ᱜᱚᱰᱩᱨᱤᱭᱟᱹ ᱠᱚᱨᱮ, ᱩᱱᱠᱩ ᱠᱚᱣᱟᱜ ᱪᱟᱸᱫᱚ ᱴᱷᱮᱱ ᱱᱮᱦᱚᱨ ᱛᱟᱦᱮᱸᱭᱮᱱᱟ ᱡᱮ ᱪᱟᱸᱫᱚ ᱵᱚᱸᱜᱟ ᱱᱚᱝᱠᱟᱱ ᱫᱟᱲᱮ ᱫᱤᱥᱚᱢ ᱨᱮ ᱟᱹᱜᱩᱭ ᱢᱮ, ᱚᱞ ᱟᱨ ᱨᱚᱲ ᱨᱮᱭᱟᱜ ᱫᱷᱚᱨᱚᱢ ᱱᱚᱝᱠᱟᱱ ᱫᱟᱲᱮ ᱫᱤᱥᱚᱢ ᱨᱮ ᱟᱹᱜᱩᱭ, ᱡᱟᱦᱟᱸ ᱨᱮ ᱫᱤᱥᱚᱢ ᱨᱮ ᱟᱵᱚᱣᱟᱜ ᱫᱤᱥᱚᱢ ᱟᱵᱚᱣᱟᱜ ᱨᱟᱡᱽ ᱦᱩᱭ ᱫᱟᱲᱮᱭᱟᱜᱼᱟ᱾ ᱱᱤᱛᱚᱜ ᱵᱚᱱ ᱡᱟᱦᱟᱸ ᱛᱤᱱᱟᱹᱜ ᱫᱤᱥᱚᱢ ᱠᱚ ᱧᱟᱢ ᱟᱠᱟᱫ, ᱪᱮᱫ ᱫᱟᱲᱮ ᱛᱮᱠᱚ ᱧᱟᱢ ᱟᱠᱟᱫ? ᱚᱞ ᱫᱟᱲᱮ ᱛᱮ᱾ ᱩᱲᱤᱥᱥᱟ ᱳᱰᱤᱭᱟ ᱫᱟᱲᱮ ᱛᱮ ᱧᱟᱢ, ᱚᱱᱠᱟ ᱫᱟᱲᱮ ᱛᱮᱠᱚ ᱧᱟᱢ ᱟᱠᱟᱫ᱾ ᱟᱵᱚ ᱦᱚᱸ ᱟᱵᱚᱣᱟᱜ ᱚᱞ ᱨᱚᱲ ᱫᱷᱚᱨᱚᱢ ᱠᱮᱴᱮᱡ ᱦᱩᱭᱩᱜᱼᱟ᱾ ᱟᱵᱚ ᱦᱚᱸ ᱪᱷᱩᱴᱟᱹᱣ ᱦᱩᱭ ᱟᱵᱚᱱᱟ ᱡᱮ ᱟᱵᱚᱣᱟᱜ ᱯᱟᱹᱨᱥᱤ ᱩᱨᱩᱢ ᱦᱩᱭ ᱟᱵᱚᱱᱟ, ᱟᱵᱚᱣᱟᱜ ᱚᱞ ᱛᱟᱢ, ᱯᱟᱹᱨᱥᱤ ᱛᱟᱢ, ᱩᱨᱩᱢ ᱛᱟᱢ, ᱚᱱᱟ ᱵᱟᱲᱟᱭ ᱦᱩᱭ ᱟᱵᱚᱱᱟ᱾ ᱤᱧᱟᱹᱜ ᱚᱞ ᱫᱚ ᱟᱨ ᱨᱚᱲ ᱫᱚ ᱚᱱᱟ ᱩᱨᱩᱢ ᱦᱩᱭᱩᱜ, ᱤᱧᱟᱹᱜ ᱫᱚ ᱱᱩᱭ ᱫᱚ ᱟᱭᱳ ᱠᱟᱱᱟ ᱛᱤᱧ᱾ ᱤᱧᱤᱡ ᱡᱟᱱᱟᱢ ᱟᱭᱳ, ᱡᱟᱱᱟᱢ ᱵᱟᱵᱟ ᱚᱠᱚᱭ ᱠᱟᱱᱟᱭ, ᱤᱧᱤᱡ ᱡᱟᱱᱟᱢ ᱫᱤᱥᱚᱢ ᱟᱨ ᱡᱟᱱᱟᱢ ᱨᱚᱲ, ᱡᱟᱱᱟᱢ ᱚᱞ ᱫᱚ ᱚᱠᱟ ᱠᱟᱱᱟ, ᱚᱱᱟ ᱵᱟᱲᱟᱭ ᱦᱩᱭᱩᱜ ᱟᱵᱚᱱᱟ᱾ ᱟᱨ ᱡᱟᱹᱛᱤ ᱛᱟᱢ, ᱫᱷᱚᱨᱚᱢ ᱛᱟᱢ, ᱫᱚᱦᱚᱭ ᱛᱟᱢ, ᱫᱚᱦᱚᱭ ᱛᱟᱢ᱾ ᱟᱢ ᱫᱚ ᱚᱠᱟ ᱦᱤᱞᱳᱜ ᱮᱢ ᱴᱷᱤᱠᱟᱹᱭᱟ ᱡᱮ ᱤᱧᱟᱹᱜ ᱡᱤᱣᱤ ᱨᱤᱱᱤᱡ ᱡᱟᱱᱟᱢ ᱨᱚᱲ ᱫᱚ ᱚᱠᱚᱭ ᱠᱟᱱᱟ, ᱡᱟᱱᱟᱢ ᱚᱞ ᱫᱚ ᱚᱠᱚᱭ ᱠᱟᱱᱟ, ᱤᱱᱟᱹ ᱦᱤᱞᱳᱜ ᱟᱢᱟᱜ ᱡᱟᱹᱛᱤ ᱫᱷᱚᱨᱚᱢᱮᱢ ᱫᱚᱦᱚ ᱫᱟᱲᱮᱭᱟᱜᱼᱟ᱾ ᱚᱱᱟ ᱵᱤᱥᱣᱟᱥ, ᱱᱚᱣᱟ ᱫᱤᱥᱚᱢ ᱨᱮ ᱡᱟᱦᱟᱸ ᱜᱮ ᱥᱟᱱᱛᱟᱲ ᱢᱮᱱᱟᱜ ᱠᱚᱣᱟ, ᱵᱤᱦᱟᱨ, ᱵᱮᱝᱜᱚᱞ, ᱟᱥᱮᱠᱟ, ᱱᱚᱣᱟ ᱫᱚᱦᱚ ᱦᱩᱭ ᱟᱠᱟᱱᱟ ᱡᱮ ᱚᱠᱟ ᱦᱤᱞᱳᱜ ᱠᱚ ᱴᱷᱤᱠᱟᱹᱭᱟ ᱡᱮ ᱟᱢᱟᱜ ᱡᱤᱣᱤ ᱨᱤᱱᱤᱡ ᱡᱟᱱᱟᱢ ᱟᱭᱳ ᱚᱠᱚᱭ ᱠᱟᱱᱟ, ᱡᱟᱱᱟᱢ ᱨᱚᱲ ᱚᱠᱚᱭ ᱠᱟᱱᱟ, ᱟᱨ ᱚᱱᱟᱢ ᱩᱨᱩᱢ ᱠᱮᱫᱮ ᱠᱷᱟᱱ ᱜᱮ ᱟᱢᱟᱜ ᱡᱟᱹᱛᱤ ᱫᱷᱚᱨᱚᱢ ᱫᱚᱦᱚ ᱫᱟᱲᱮᱭᱟᱜᱼᱟ ᱢᱮᱱᱛᱮ ᱜᱩᱨᱩ ᱜᱚᱢᱠᱮ ᱛᱟᱹᱠᱤᱱ ᱠᱤᱱ ᱱᱟᱨᱟ ᱠᱤᱱ ᱮᱢ ᱟᱠᱟᱫ, ᱚᱞ ᱠᱟᱛᱮ ᱛᱚᱞ ᱠᱟᱛᱮ ᱠᱤᱱ ᱫᱚᱦᱚ ᱟᱠᱟᱫᱟ᱾ ᱚᱱᱟ ᱴᱷᱤᱠᱟᱹ ᱞᱟᱹᱜᱤᱫ ᱥᱚᱢᱚᱭ ᱦᱤᱡᱩᱜ ᱠᱟᱱᱟ, ᱟᱹᱰᱤ ᱜᱟᱱ ᱦᱮᱡ ᱟᱠᱟᱱᱟ᱾ ᱥᱚᱨᱠᱟᱨ ᱦᱚᱸ ᱱᱤᱛᱚᱜ ᱨᱤᱥᱟᱨᱪ ᱮ ᱪᱟᱹᱞᱩ ᱠᱮᱜᱼᱟ, ᱩᱱᱫᱤᱱ ᱫᱚ ᱵᱟᱭ ᱨᱤᱥᱟᱨᱪ ᱠᱟᱱ ᱛᱟᱦᱮᱸᱫ᱾ ᱩᱱᱫᱤᱱ ᱢᱟ ᱜᱩᱨᱩ ᱜᱚᱢᱠᱮ ᱚᱲᱟᱜ ᱚᱠᱚᱭ ᱥᱚᱨᱠᱟᱨ ᱦᱚᱸ ᱵᱟᱭ ᱦᱤᱡᱩᱜ ᱛᱟᱦᱮᱸᱫ᱾ ᱛᱮᱦᱮᱧ ᱫᱤᱱ ᱠᱚ ᱦᱤᱡᱩᱜ ᱠᱟᱱᱟ ᱮᱢᱮᱞᱮ, ᱮᱢᱯᱤ, ᱥᱮᱱᱴᱨᱟᱞ ᱥᱚᱨᱠᱟᱨ ᱨᱮᱱ, ᱳᱰᱤᱥᱟ ᱥᱚᱨᱠᱟᱨ ᱨᱮᱱ, ᱜᱩᱨᱩ ᱜᱚᱢᱠᱮ ᱚᱠᱟᱨᱮ ᱪᱮᱫ ᱵᱚᱸᱜᱟᱭ ᱮᱢ ᱟᱠᱟᱫ ᱯᱮ ᱞᱟᱹᱭ ᱯᱮ ᱠᱚ ᱢᱮᱱᱮᱜᱼᱟ᱾ ᱚᱠᱟ ᱠᱚᱨᱮ ᱵᱩᱦᱤ ᱯᱮ ᱫᱚᱦᱚ ᱟᱠᱟᱫ, ᱚᱠᱟ ᱠᱚᱨᱮ ᱢᱩᱨᱛᱤ ᱯᱟᱪᱷᱮ ᱯᱮ ᱫᱚᱦᱚ ᱟᱠᱟᱫ ᱚᱲᱟᱜ ᱵᱷᱤᱛᱟᱹᱨ ᱠᱚᱨᱮ, ᱞᱟᱹᱭ ᱯᱮ, ᱟᱞᱮ ᱞᱟᱹᱭ ᱟᱞᱮ ᱯᱮ, ᱥᱚᱨᱠᱟᱨ ᱛᱟᱯᱮ ᱦᱮᱨᱤᱴᱮᱡᱽ ᱟᱭ᱾ ᱩᱱᱫᱤᱱ ᱢᱟ ᱵᱟᱯᱮ ᱦᱮᱡ ᱞᱮᱱᱟ, ᱱᱮᱛᱟᱨ ᱢᱟ ᱵᱚᱱ ᱫᱟᱹᱲ ᱵᱟᱲᱟᱭ ᱠᱟᱱᱟ᱾ ᱨᱤᱥᱟᱨᱪ ᱮᱫᱟ ᱠᱚ ᱥᱚᱨᱠᱟᱨ ᱡᱮ ᱱᱩᱠᱩᱣᱟᱜ ᱱᱚᱣᱟ ᱢᱟᱨᱟᱝ ᱵᱩᱨᱩ, ᱢᱟᱨᱟᱝ ᱵᱩᱨᱩ ᱨᱮ ᱚᱱᱟ ᱫᱚ ᱦᱩᱭᱩᱜ ᱠᱟᱱᱟ ᱡᱟᱦᱟᱸ ᱡᱚᱛᱚ ᱠᱷᱚᱱ ᱢᱟᱨᱟᱝᱟ ᱟᱨ ᱡᱚᱛᱚ ᱠᱚ ᱵᱚᱨᱚᱭᱟ᱾ ᱢᱟᱨᱟᱝ ᱵᱚᱨᱚ ᱡᱚᱛᱚ ᱠᱚ ᱵᱚᱨᱚᱭᱟ, ᱛᱚᱵᱮ ᱢᱟᱨᱟᱝ ᱛᱮᱠᱚ ᱵᱚᱨᱚᱭᱟ᱾ ᱟᱵᱚ ᱫᱚ ᱩᱱᱠᱩ ᱵᱚᱝᱥᱚ ᱠᱟᱱᱟ᱾ ᱢᱮᱱᱫᱚ ᱟᱢᱟᱜ ᱡᱩᱫᱤ ᱟᱢᱟᱜ ᱡᱤᱱᱤᱥᱮᱢ ᱴᱷᱤᱠᱟᱹ ᱫᱟᱲᱮᱭᱟᱜᱼᱟ, ᱟᱢᱟᱜ ᱦᱚᱲᱢᱚ, ᱟᱢᱟᱜ ᱡᱤᱣᱤ, ᱟᱢᱟᱜ ᱡᱟᱱᱟᱢ ᱨᱚᱲ, ᱡᱟᱱᱟᱢ ᱫᱤᱥᱚᱢ, ᱡᱟᱱᱟᱢ ᱨᱚᱲᱮᱢ ᱴᱷᱤᱠᱟᱹ ᱫᱟᱲᱮᱭᱟᱜᱼᱟ, ᱟᱢᱟᱜ ᱡᱟᱱᱟᱢ ᱨᱟᱡᱽᱱᱤᱛᱤ ᱡᱟᱦᱟᱸ ᱞᱮᱠᱟ ᱫᱚᱦᱚ ᱧᱟᱢᱚᱜ ᱦᱚᱲ ᱠᱚ ᱧᱟᱢ ᱠᱮᱜᱼᱟ, ᱯᱟᱸᱡᱟ ᱯᱟᱸᱡᱟ ᱛᱮ, ᱯᱟᱸᱡᱟ ᱯᱟᱸᱡᱟ ᱛᱮ ᱪᱟᱱᱥ ᱠᱚ ᱧᱟᱢ ᱠᱮᱜᱼᱟ ᱠᱚ ᱚᱠᱟᱨᱮ? ᱨᱟᱡᱽᱱᱤᱛᱤ ᱨᱮᱭᱟᱜ ᱤᱭᱟᱹ, ᱫᱷᱚᱨᱚᱢ ᱫᱚᱦᱚ ᱧᱟᱢ ᱫᱟᱲᱮᱭᱟᱜ ᱥᱟᱨᱡᱚᱢ ᱫᱟᱨᱮ ᱵᱩᱴᱟᱹ᱾ ᱚᱱᱠᱟᱜᱮ ᱟᱵᱚᱣᱟᱜ ᱦᱚᱸ ᱫᱚᱦᱚ ᱧᱟᱢᱚᱜ ᱦᱚᱨ, ᱨᱟᱡᱽᱱᱤᱛᱤ ᱨᱮᱭᱟᱜ ᱦᱚᱸ ᱫᱚᱦᱚ ᱧᱟᱢᱚᱜ ᱦᱚᱨ᱾ ᱦᱟᱸᱰᱮ ᱱᱟᱰᱮ ᱵᱚ ᱪᱟᱞᱟᱣ ᱮᱱ ᱜᱮ ᱨᱮᱦᱚᱸ, ᱦᱟᱸᱰᱮ ᱱᱟᱰᱮ ᱵᱚ ᱪᱟᱞᱟᱜ ᱠᱟᱱ ᱨᱮᱦᱚᱸ, ᱚᱱᱟ ᱨᱮᱭᱟᱜ ᱵᱟᱹᱭ ᱵᱟᱹᱭᱛᱮ ᱜᱩᱨᱩ ᱜᱚᱢᱠᱮ ᱵᱟᱲᱟᱭ ᱦᱚᱪᱚ ᱠᱮᱫᱮᱭᱟᱭ ᱫᱤᱥᱚᱢ ᱜᱩᱨᱩ ᱥᱤᱵᱩ ᱥᱚᱨᱮᱱ ᱡᱮ ᱨᱟᱡᱽᱱᱤᱛᱤ ᱨᱮᱭᱟᱜ ᱱᱚᱣᱟ ᱫᱟᱲᱮᱛᱮ, ᱟᱜᱼᱥᱟᱨ ᱫᱟᱲᱮᱛᱮ ᱟᱢ ᱫᱤᱥᱚᱢ ᱧᱟᱢ ᱫᱟᱲᱮᱭᱟᱜᱼᱟ᱾ ᱚᱱᱟᱛᱮ ᱫᱤᱥᱚᱢ ᱜᱩᱨᱩ ᱢᱮᱱᱛᱮ ᱩᱱᱤ ᱵᱮᱛᱠᱩᱸᱫᱽᱨᱤ ᱰᱟᱹᱦᱤ ᱨᱮ ᱜᱩᱨᱩ ᱜᱚᱢᱠᱮ ᱛᱟᱹᱠᱤᱱ ᱢᱮᱛᱟᱫᱮᱭᱟ, ᱟᱢ ᱫᱚ ᱛᱮᱦᱮᱧ ᱠᱷᱚᱱ ᱫᱚ ᱫᱤᱥᱚᱢ ᱜᱩᱨᱩ ᱠᱟᱱᱟᱢ᱾ 1977 ᱢᱚᱥᱤᱦᱟ ᱨᱮ ᱢᱮᱛᱟᱫ ᱫᱮᱭᱟ, ᱫᱤᱥᱚᱢ ᱜᱩᱨᱩ ᱠᱟᱱᱟᱢ, ᱟᱨ ᱱᱚᱣᱟ ᱟᱜᱼᱥᱟᱨ ᱪᱤᱱᱦᱟᱹ ᱛᱮᱜᱮ ᱫᱤᱥᱚᱢ ᱮᱢ ᱯᱷᱩᱨᱜᱟᱹᱞᱟ, ᱫᱤᱥᱚᱢ ᱧᱟᱢᱟ, ᱟᱨ ᱫᱤᱥᱚᱢ ᱧᱟᱢ᱾ ᱠᱷᱟᱹᱞᱤ ᱱᱤᱱᱟᱹᱜ ᱵᱟᱹᱠᱤ ᱢᱮᱱᱟᱜᱼᱟ ᱡᱮ ᱫᱤᱥᱚᱢ ᱦᱚᱲᱟᱜ ᱫᱚ ᱜᱚᱲᱚᱣᱟᱭ ᱢᱟ, ᱟᱠᱚᱨᱮᱱ ᱵᱚᱝᱥᱚ ᱦᱚᱲ ᱠᱚ ᱜᱚᱲᱚ ᱟᱠᱚ ᱢᱟ, ᱟᱨ ᱟᱵᱚ ᱟᱵᱚᱣᱟᱜ ᱫᱟᱲᱮ ᱵᱚ ᱴᱷᱤᱠᱟᱹᱭ ᱢᱟ, ᱩᱯᱨᱩᱢᱚᱜ ᱵᱚ, ᱩᱨᱩᱢᱚᱜ ᱵᱚ, ᱟᱵᱚ ᱫᱚᱵᱚ ᱪᱤᱞᱤ ᱠᱟᱱᱟ ᱱᱚᱣᱟ ᱵᱷᱟᱨᱚᱛ ᱫᱤᱥᱚᱢ ᱨᱮ, ᱥᱤᱧᱚᱛ ᱫᱤᱥᱚᱢ ᱨᱮᱫᱚ ᱟᱵᱚᱣᱟᱜ ᱠᱟᱱ ᱡᱚᱛᱚ ᱠᱷᱚᱱ ᱛᱮᱦᱮᱧ ᱤᱧ ᱱᱚᱰᱮ ᱨᱚᱲ ᱦᱚᱴᱚ ᱠᱟᱜ ᱠᱟᱱᱟ᱾ ᱟᱨ ᱛᱟᱦᱮᱸ ᱜᱚᱫᱚᱜ ᱚᱸᱰᱮ᱾ ᱟᱫᱚ ᱢᱮᱱᱠᱷᱟᱱ ᱤᱧ ᱫᱚ ᱵᱟᱭ ᱦᱟᱹᱥᱩᱧ ᱠᱟᱱᱟ, ᱤᱧ ᱫᱚ ᱵᱟᱭ ᱦᱟᱹᱥᱩᱧ ᱠᱟᱱᱟ᱾ ᱱᱩᱭ ᱫᱚ ᱞᱟᱸᱫᱟᱭᱟ, ᱤᱧ ᱫᱚ ᱵᱟᱭ ᱦᱟᱹᱥᱩᱧ ᱠᱟᱱᱟ᱾ ᱤᱧ ᱫᱚ ᱚᱠᱟ ᱦᱤᱞᱳᱜ ᱦᱟᱹᱥᱩᱧᱟ, ᱚᱠᱟ ᱦᱤᱞᱳᱜ ᱤᱧ ᱨᱮᱱ ᱦᱚᱲ ᱤᱧᱟᱹᱜ ᱡᱤᱣᱤ ᱵᱟᱠᱚ ᱩᱨᱩᱢᱟ, ᱤᱧ ᱨᱮᱱ ᱦᱚᱲ ᱤᱧ ᱵᱟᱠᱚ ᱩᱭᱦᱟᱹᱨᱤᱧᱟ, ᱤᱧ ᱨᱮᱱ ᱦᱚᱲ ᱤᱧᱟᱹᱜ ᱫᱟᱲᱮ ᱛᱮ ᱟᱠᱚᱣᱟᱜ ᱚᱫᱷᱤᱠᱟᱨ ᱞᱟᱹᱜᱤᱫ ᱛᱮ, ᱟᱠᱚᱣᱟᱜ ᱫᱚᱦᱚ ᱧᱟᱢᱚᱜ ᱦᱚᱨ ᱞᱟᱹᱜᱤᱫ ᱛᱮ, ᱟᱠᱚᱣᱟᱜ ᱡᱚᱞ ᱡᱟᱭᱜᱟ ᱡᱚᱢᱤᱱ ᱞᱟᱹᱜᱤᱫ ᱛᱮ, ᱟᱠᱚᱣᱟᱜ ᱨᱚᱲ ᱚᱞ ᱞᱟᱹᱭ ᱛᱮ ᱥᱟᱸᱫᱟ ᱞᱟᱹᱜᱤᱫ ᱛᱮ ᱵᱟᱠᱚ ᱩᱭᱦᱟᱹᱨᱤᱧᱟ, ᱤᱧ ᱫᱚ ᱤᱱᱟᱹ ᱦᱤᱞᱳᱜ ᱦᱟᱹᱥᱩᱧᱟ᱾ ᱚᱱᱟ ᱠᱷᱟᱹᱛᱤᱨ ᱪᱟᱸᱫᱚ ᱵᱚᱸᱜᱟ ᱴᱷᱮᱱ ᱠᱤᱱ ᱱᱮᱦᱚᱨ ᱞᱮᱱᱟ, ᱡᱟᱦᱟᱸ ᱜᱩᱨᱩ ᱜᱚᱢᱠᱮ ᱚᱯᱮᱞ ᱮᱱᱟᱭ, ᱟᱨ ᱪᱟᱸᱫᱚ ᱵᱚᱸᱜᱟ ᱴᱷᱮᱱ ᱠᱤᱱ ᱱᱮᱦᱚᱨ ᱞᱮᱱᱟ, ᱤᱧ ᱞᱮᱠᱟᱱ ᱦᱚᱲ ᱞᱟᱠᱷ ᱞᱟᱠᱷ ᱦᱚᱲ ᱠᱚ ᱡᱟᱱᱟᱢᱚᱜ ᱢᱟ, ᱤᱧ ᱞᱮᱠᱟᱱ ᱠᱮᱴᱮᱡ ᱡᱤᱣᱤ ᱦᱚᱲ ᱵᱟᱵᱟ ᱛᱟᱹᱠᱤᱱ ᱞᱟᱠᱷ ᱞᱮᱠᱟᱱ ᱦᱚᱲ ᱠᱚ ᱡᱟᱱᱟᱢᱚᱜ ᱢᱟ, ᱱᱚᱣᱟ ᱫᱤᱥᱚᱢ ᱨᱮ ᱟᱠᱚ ᱧᱩᱛᱩᱢ ᱠᱚ ᱫᱚᱦᱚᱭ ᱢᱟ, ᱢᱟᱹᱱ ᱠᱚ ᱫᱚᱦᱚᱭ ᱢᱟ, ᱤᱧ ᱠᱷᱚᱱ ᱢᱟᱨᱟᱝ ᱦᱚᱲ ᱠᱚ ᱵᱮᱱᱟᱜ ᱢᱟ᱾ ᱟᱨ ᱛᱮᱦᱮᱧ ᱩᱱᱠᱤᱱᱟᱜ ᱫᱟᱲᱮ ᱟᱢᱮᱨᱤᱠᱟ ᱫᱤᱥᱚᱢᱮ ᱤᱭᱩᱡᱮᱜᱼᱟ, ᱱᱤᱛᱚᱜ ᱫᱚ ᱵᱟᱭ ᱤᱭᱩᱡᱽ ᱫᱟᱲᱮᱭᱟᱜ ᱠᱟᱱᱟ᱾ ᱚᱱᱟ ᱛᱮᱜᱮ ᱤᱛᱤᱦᱟᱥ ᱨᱮ ᱵᱟᱝ ᱚᱞ ᱟᱠᱟᱱᱟ᱾ ᱯᱨᱚᱛᱷᱚᱢ ᱦᱩᱞᱜᱟᱹᱨᱤᱭᱟᱹ ᱦᱚᱲ ᱠᱟᱱᱟᱭ᱾ ᱯᱨᱚᱛᱷᱚᱢ ᱟᱝᱨᱮᱡᱽ ᱠᱚ ᱥᱟᱶ ᱡᱟᱦᱟᱸᱭ ᱯᱨᱚᱛᱷᱚᱢ ᱞᱟᱹᱲᱦᱟᱹᱭ ᱞᱮᱫᱼᱟ ᱥᱤᱧᱚᱛ ᱫᱤᱥᱚᱢ ᱨᱮ, ᱩᱱᱠᱤᱱ ᱫᱚᱠᱤᱱ ᱦᱩᱭᱩᱜ ᱠᱟᱱᱟ ᱵᱟᱵᱟ ᱛᱤᱞᱠᱟᱹ ᱢᱟᱹᱡᱷᱤ ᱵᱟᱵᱟ᱾ ᱚᱱᱟ ᱠᱷᱟᱹᱛᱤᱨ ᱢᱟ ᱢᱩᱪᱟᱹᱫ ᱨᱮ ᱡᱚᱛᱚ ᱦᱚᱲ ᱵᱚ ᱢᱮᱱ ᱢᱟ, ᱵᱟᱵᱟ ᱛᱤᱞᱠᱟᱹ ᱡᱤᱛᱠᱟᱹᱨ, ᱡᱤᱛᱠᱟᱹᱨ᱾ ᱵᱟᱵᱟ ᱛᱤᱞᱠᱟᱹ ᱡᱤᱛᱠᱟᱹᱨ, ᱡᱤᱛᱠᱟᱹᱨ᱾ ᱵᱟᱵᱟ ᱛᱤᱞᱠᱟᱹ ᱡᱤᱛᱠᱟᱹᱨ, ᱡᱤᱛᱠᱟᱹᱨ᱾ ᱫᱷᱚᱨᱢᱚ ᱵᱟᱵᱟ ᱢᱟᱨᱟᱝ ᱵᱩᱨᱩ ᱦᱤᱨᱞᱟᱹ᱾ ᱫᱷᱚᱨᱢᱚ ᱵᱟᱵᱟ ᱢᱟᱨᱟᱝ ᱵᱩᱨᱩ ᱦᱤᱨᱞᱟᱹ᱾ ᱢᱟ ᱛᱚᱵᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱥᱟᱛᱮ ᱢᱩᱪᱟᱹᱫ᱾ ᱟᱹᱰᱤ ᱜᱮ ᱥᱟᱨᱦᱟᱣ ᱰᱟᱠᱛᱚᱨ ᱱᱮᱯᱚᱞ ᱨᱚᱜᱷᱩ ᱢᱩᱨᱢᱩ ᱜᱚᱢᱠᱮ ᱛᱟᱹᱠᱤᱱ᱾ ᱱᱤᱛᱚᱜ